ᱚᱠᱚᱭᱴᱟᱜ ᱨᱟᱡᱽ ᱵᱮᱥᱮ ᱪᱟᱞᱟᱣ ᱫᱟᱲᱮᱭᱟᱜᱼᱟ, ᱠᱚᱞᱯᱚᱱᱟ ᱥᱚᱨᱮᱱ ᱥᱮ ᱦᱮᱢᱚᱱᱛ ᱥᱚᱨᱮᱱ? ᱦᱳᱭ ᱵᱚᱭᱦᱟ ᱠᱚ, ᱱᱤᱛᱚᱜ ᱱᱚᱣᱟ ᱜᱟᱞᱢᱟᱨᱟᱣ ᱪᱟᱹᱞᱩᱜ ᱠᱟᱱᱟ ᱱᱚᱣᱟ ᱡᱷᱟᱲᱠᱷᱚᱸᱰ ᱯᱚᱱᱚᱛ, ᱚᱱᱟ ᱥᱟᱶᱛᱮ ᱯᱚᱥᱪᱤᱢ ᱵᱟᱝᱜᱟᱞ ᱯᱚᱱᱚᱛ, ᱚᱱᱟ ᱥᱟᱶᱛᱮ ᱵᱤᱦᱟᱨ ᱯᱚᱱᱚᱛ, ᱟᱨ ᱡᱟᱦᱟᱸ ᱛᱤᱱᱟᱹᱜ ᱜᱮ ᱱᱚᱣᱟ ᱡᱷᱟᱲᱠᱷᱚᱸᱰ ᱯᱚᱱᱚᱛ ᱠᱚ ᱵᱟᱲᱟᱭ ᱠᱟᱱᱟ, ᱩᱱᱠᱩ ᱠᱚ ᱱᱚᱣᱟ ᱜᱟᱞᱢᱟᱨᱟᱣᱮᱫᱼᱟ ᱠᱚ ᱡᱮ ᱠᱚᱞᱯᱚᱱᱟ ᱥᱚᱨᱮᱱ ᱵᱮᱥ ᱥᱚᱨᱠᱟᱨᱮ ᱪᱟᱞᱟᱣ ᱫᱟᱲᱮᱭᱟᱜᱼᱟ ᱥᱮ ᱦᱮᱢᱚᱱᱛ ᱥᱚᱨᱮᱱ ᱵᱮᱥ ᱥᱚᱨᱠᱟᱨᱮ ᱪᱟᱞᱟᱣ ᱫᱟᱲᱮᱭᱟᱜᱼᱟ᱾ ᱛᱚᱵᱮ ᱦᱮᱢᱚᱱᱛ ᱥᱚᱨᱮᱱ ᱵᱟᱵᱚᱫ ᱛᱮᱯᱮ ᱵᱟᱲᱟᱭ ᱛᱟᱵᱚᱱ ᱜᱮᱭᱟ ᱡᱮ ᱦᱮᱢᱚᱱᱛ ᱥᱚᱨᱮᱱ ᱫᱚ ᱱᱚᱣᱟ ᱡᱷᱟᱲᱠᱷᱚᱸᱰ ᱯᱚᱱᱚᱛ ᱨᱮᱱ ᱢᱩᱠᱷᱭᱚᱢᱚᱱᱛᱨᱤ ᱠᱟᱱᱟᱭ, ᱪᱤᱯ ᱢᱤᱱᱤᱥᱴᱟᱨ ᱥᱮ ᱥᱤᱨᱟᱹ ᱢᱚᱱᱛᱨᱤ ᱠᱟᱱᱟᱭ, ᱟᱨ ᱩᱱᱤ ᱨᱮᱱ ᱵᱟᱹᱦᱩ ᱠᱟᱱᱟᱭ ᱠᱚᱞᱯᱚᱱᱟ ᱥᱚᱨᱮᱱ᱾ ᱟᱨ ᱵᱟᱱᱟ ᱦᱚᱲᱟᱜ ᱵᱷᱟᱥᱚᱱ ᱥᱮ ᱥᱯᱤᱪ ᱟᱯᱮ ᱯᱮ ᱟᱸᱡᱚᱢ ᱟᱠᱟᱫ ᱛᱟᱵᱚᱱ ᱜᱮᱭᱟ ᱡᱮ ᱠᱚᱞᱯᱚᱱᱟ ᱥᱚᱨᱮᱱ ᱟᱹᱰᱤ ᱛᱟᱹᱯᱤᱥ ᱜᱮᱭ ᱨᱚᱲ ᱛᱟᱦᱮᱱᱟ, ᱢᱮᱱᱠᱷᱟᱱ ᱡᱟᱦᱟᱸᱭ ᱦᱮᱢᱚᱱᱛ ᱥᱚᱨᱮᱱ ᱠᱟᱱᱟᱭ, ᱦᱮᱢᱚᱱᱛ ᱥᱚᱨᱮᱱ ᱫᱚ ᱦᱟᱸᱜ ᱩᱱᱟᱹᱜ ᱛᱟᱹᱯᱤᱥ ᱫᱚ ᱵᱟᱭ ᱨᱚᱲ ᱫᱟᱲᱮᱭᱟᱜᱼᱟ, ᱵᱟᱹᱭ ᱵᱟᱹᱭ ᱛᱮᱜᱮᱭ ᱨᱚᱲᱟ᱾ ᱛᱚ ᱱᱚᱣᱟ ᱩᱱᱠᱤᱱᱟᱜ ᱥᱯᱤᱪ ᱟᱸᱡᱚᱢ ᱠᱟᱛᱮ ᱜᱮ, ᱵᱷᱟᱥᱚᱱ ᱟᱸᱡᱚᱢ ᱠᱟᱛᱮ ᱜᱮ ᱡᱷᱟᱲᱠᱷᱚᱸᱰ ᱯᱚᱱᱚᱛ ᱨᱮᱱ ᱟᱹᱰᱤ ᱜᱟᱱ ᱦᱚᱲ ᱠᱚ ᱠᱩᱠᱞᱤᱭᱮᱫᱼᱟ᱾ ᱚᱱᱟ ᱥᱟᱶᱛᱮ ᱵᱤᱦᱟᱨ, ᱵᱟᱝᱜᱟᱞ ᱯᱚᱱᱚᱛ ᱠᱚᱨᱮᱱ ᱦᱚᱸ ᱡᱟᱦᱟᱸᱭ ᱜᱮ ᱱᱩᱠᱤᱱ ᱠᱚ ᱵᱟᱰᱟᱭ ᱠᱟᱱᱟ, ᱩᱱᱠᱩ ᱢᱚᱱᱮ ᱨᱮᱠᱚ ᱠᱩᱠᱞᱤᱭᱮᱫᱼᱟ ᱡᱮ ᱚᱠᱚᱭᱴᱟᱜ ᱵᱮᱥ ᱥᱚᱨᱠᱟᱨ ᱠᱤᱱ ᱪᱟᱞᱟᱣ ᱫᱟᱲᱮᱭᱟᱜᱼᱟ᱾ ᱡᱟᱦᱟᱸᱭ ᱠᱚᱫᱚ ᱠᱚ ᱢᱮᱱᱮᱫᱼᱟ ᱡᱮ ᱦᱮᱢᱚᱱᱛ ᱥᱚᱨᱮᱱ ᱡᱟᱦᱟᱸᱭ ᱪᱟᱞᱟᱣᱮᱫᱼᱟ, ᱩᱱᱤ ᱵᱮᱥ ᱜᱮᱭ ᱪᱟᱞᱟᱣᱮᱫᱼᱟ ᱟᱨ ᱵᱮᱥ ᱜᱮᱭ ᱪᱟᱞᱟᱣ ᱫᱟᱲᱮᱭᱟᱜᱼᱟ᱾ ᱟᱨ ᱡᱟᱦᱟᱸᱭ ᱠᱚᱫᱚ ᱱᱚᱣᱟ ᱦᱚᱸᱠᱚ ᱢᱮᱱᱮᱫᱼᱟ ᱡᱮ ᱦᱮᱢᱚᱱᱛ ᱥᱚᱨᱮᱱ ᱵᱚᱫᱚᱞ ᱡᱩᱫᱤ ᱠᱚᱞᱯᱚᱱᱟ ᱥᱚᱨᱮᱱ ᱡᱩᱫᱤ ᱠᱚ ᱫᱩᱲᱩᱵ ᱞᱟᱭ ᱠᱷᱟᱱ, ᱩᱱᱤ ᱟᱨᱜᱮ ᱵᱮᱥᱮ ᱪᱟᱞᱟᱣ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ, ᱱᱚᱣᱟ ᱵᱷᱤᱰᱤᱭᱳ ᱨᱮᱫᱚ ᱚᱱᱟ ᱜᱮᱵᱚᱱ ᱜᱟᱞᱢᱟᱨᱟᱣᱟ ᱡᱮ ᱚᱠᱚᱭᱴᱟᱜ ᱵᱮᱥ ᱥᱚᱨᱠᱟᱨ ᱠᱤᱱ ᱪᱟᱞᱟᱣ ᱫᱟᱲᱮᱭᱟᱜᱼᱟ᱾ ᱟᱵᱚ ᱩᱱᱠᱤᱱᱟᱜ ᱦᱟᱸᱜ ᱠᱳᱣᱟᱞᱤᱯᱷᱤᱠᱮᱥᱚᱱ ᱵᱚᱱ ᱧᱮᱞᱟ, ᱯᱟᱲᱦᱟᱣ ᱵᱚᱱ ᱧᱮᱞᱟ, ᱚᱱᱟ ᱥᱟᱶᱛᱮ ᱩᱱᱠᱤᱱᱟᱜ ᱡᱟᱦᱟᱸ ᱨᱟᱡᱽᱱᱤᱛᱤᱠ ᱠᱮᱨᱤᱭᱟᱨ ᱵᱚᱱ ᱧᱮᱞᱟ ᱡᱮ ᱩᱱᱠᱤᱱᱟᱜ ᱡᱟᱦᱟᱸ ᱨᱟᱡᱽᱱᱤᱛᱤᱠ ᱡᱤᱵᱚᱱ ᱨᱮ ᱪᱮᱫ ᱠᱚᱠᱤᱱ ᱪᱤᱠᱟᱹᱣ ᱠᱟᱫᱟ, ᱚᱠᱟ ᱚᱠᱟ ᱨᱮᱠᱤᱱ ᱡᱤᱛᱟᱹᱣ ᱠᱟᱱᱟ, ᱥᱮ ᱩᱱᱠᱤᱱᱟᱜ ᱟᱹᱭᱩᱨ ᱛᱮ ᱪᱮᱫ ᱠᱚ ᱦᱩᱭ ᱠᱟᱱᱟ, ᱚᱱᱟ ᱥᱟᱶᱛᱮ ᱩᱱᱠᱤᱱ ᱚᱠᱟ ᱠᱚᱨᱮ ᱠᱤᱱ ᱯᱟᱲᱦᱟᱣ ᱞᱮᱱᱟ, ᱦᱮᱢᱚᱱᱛ ᱥᱚᱨᱮᱱ ᱫᱚ ᱚᱠᱟᱨᱮ ᱯᱟᱲᱦᱟᱣ ᱞᱮᱱᱟ, ᱠᱚᱞᱯᱚᱱᱟ ᱥᱚᱨᱮᱱ ᱫᱚ ᱚᱠᱟᱨᱮ ᱯᱟᱲᱦᱟᱣ ᱞᱮᱱᱟ, ᱟᱨ ᱛᱤᱱᱟᱹᱜ ᱦᱟᱹᱵᱤᱡ ᱠᱤᱱ ᱯᱟᱲᱦᱟᱣ ᱠᱟᱱᱟ, ᱚᱱᱟ ᱠᱚᱵᱚᱱ ᱧᱮᱞᱟ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱫᱮᱞᱟ, ᱱᱩᱠᱤᱱᱟᱜ ᱡᱟᱦᱟᱸ ᱠᱳᱣᱟᱞᱤᱯᱷᱤᱠᱮᱥᱚᱱ ᱵᱟᱵᱚᱫ ᱛᱮ ᱯᱟᱹᱦᱤᱞ ᱵᱚᱱ ᱧᱮᱞ ᱞᱮᱜᱮ ᱡᱮ ᱛᱤᱱᱟᱹᱜ ᱛᱤᱱᱟᱹᱜ ᱠᱤᱱ ᱯᱟᱲᱦᱟᱣ ᱠᱟᱱᱟ ᱱᱩᱠᱤᱱ᱾ ᱛᱚ ᱯᱨᱚᱛᱷᱚᱢ ᱫᱚ ᱟᱵᱚ ᱵᱚᱱ ᱧᱮᱞᱟ ᱡᱮ ᱦᱮᱢᱚᱱᱛ ᱥᱚᱨᱮᱱ ᱫᱚ ᱛᱤᱱᱟᱹᱜ ᱮ ᱯᱟᱲᱦᱟᱣ ᱠᱟᱱᱟ᱾ ᱛᱚ ᱦᱮᱢᱚᱱᱛ ᱥᱚᱨᱮᱱ ᱫᱚ ᱦᱟᱸᱜ ᱯᱟᱴᱱᱟ ᱦᱟᱭ ᱥᱠᱩᱞ ᱠᱷᱚᱱ, ᱚᱸᱰᱮ ᱠᱷᱚᱱᱮ ᱢᱮᱴᱨᱤᱠ ᱠᱟᱫᱟᱭ, ᱢᱮᱴᱨᱤᱠ ᱮ ᱯᱟᱥ ᱠᱟᱫᱟ᱾ ᱚᱱᱟ ᱛᱟᱭᱚᱢ ᱯᱟᱴᱱᱟ ᱨᱮᱱᱟᱜ ᱜᱮ ᱦᱟᱭ ᱥᱠᱩᱞ ᱠᱷᱚᱱ ᱩᱱᱤ 1994 ᱤᱥᱣᱤ ᱨᱮ ᱩᱱᱤ ᱦᱟᱸᱜ ᱤᱱᱴᱟᱨᱢᱤᱰᱤᱭᱮᱴ ᱮ ᱯᱟᱥ ᱠᱮᱜᱼᱟ, ᱥᱟᱭᱮᱱᱥ ᱛᱮ ᱩᱱᱤ ᱤᱱᱴᱟᱨᱢᱤᱰᱤᱭᱮᱴ ᱠᱮᱜᱼᱟ, IC ᱠᱮᱜᱼᱟᱭ᱾ ᱚᱱᱟ ᱛᱟᱭᱚᱢ ᱩᱱᱤ ᱦᱟᱸᱜ ᱡᱟᱦᱟᱸ ᱨᱟᱸᱪᱤ ᱨᱮᱱᱟᱜ ᱡᱟᱦᱟᱸ BIT ᱢᱮᱥᱨᱟ ᱢᱮᱱᱟᱜᱼᱟ, ᱡᱟᱦᱟᱸ ᱫᱚ ᱵᱤᱨᱞᱟ ᱯᱨᱚᱫᱽᱭᱳᱜᱤᱠᱤ ᱥᱚᱝᱥᱛᱷᱟᱱ, ᱚᱸᱰᱮ ᱠᱷᱚᱱᱟᱜ ᱩᱱᱤ ᱤᱧᱡᱤᱱᱤᱭᱟᱨᱤᱝ ᱨᱮᱱᱟᱜ ᱚᱸᱰᱮ ᱮᱰᱢᱤᱥᱚᱱ ᱞᱮᱱᱟ ᱯᱟᱲᱦᱟᱜ ᱞᱟᱹᱜᱤᱫ ᱛᱮ, ᱢᱮᱱᱠᱷᱟᱱ ᱡᱟᱦᱟᱸ ᱢᱮᱠᱟᱱᱤᱠᱮᱞ ᱤᱧᱡᱤᱱᱤᱭᱟᱨᱤᱝ ᱨᱮᱱᱟᱜ ᱟᱫᱷᱟ ᱟᱫᱷᱟ ᱯᱟᱲᱦᱟᱣ ᱠᱟᱛᱮ ᱜᱮ ᱩᱱᱤ ᱵᱟᱹᱜᱤᱭᱮᱫᱟ᱾ ᱩᱱᱤ ᱢᱮᱠᱟᱱᱤᱠᱮᱞ ᱤᱧᱡᱤᱱᱤᱭᱟᱨᱤᱝ ᱡᱟᱦᱟᱸᱭ ᱯᱟᱲᱦᱟᱜ ᱠᱟᱱ ᱛᱟᱦᱮᱱᱟ, ᱚᱱᱟ ᱵᱟᱭ ᱯᱩᱨᱟᱹᱣ ᱞᱮᱫᱟ᱾ ᱟᱨ ᱱᱚᱛᱮ ᱠᱚᱞᱯᱚᱱᱟ ᱥᱚᱨᱮᱱ, ᱠᱚᱞᱯᱚᱱᱟ ᱥᱚᱨᱮᱱ ᱛᱤᱱᱟᱹᱜ ᱮ ᱯᱟᱲᱦᱟᱣ ᱠᱟᱱᱟ? ᱛᱚ ᱡᱟᱦᱟᱸ ᱦᱮᱢᱚᱱᱛ ᱥᱚᱨᱮᱱ ᱵᱟᱵᱚᱫ ᱛᱮ ᱟᱵᱚ ᱵᱚᱱ ᱵᱩᱡᱽ ᱠᱮᱜᱼᱟ ᱡᱮ ᱩᱱᱤ ᱫᱚ ᱛᱤᱱᱟᱹᱜ ᱮ ᱯᱟᱲᱦᱟᱣ ᱠᱟᱱᱟ, ᱛᱚ ᱩᱱᱤ ᱫᱚ ᱢᱮᱠᱟᱱᱤᱠᱮᱞ ᱤᱧᱡᱤᱱᱤᱭᱟᱨᱤᱝ ᱮ ᱛᱟᱦᱮᱱᱟᱭ BIT ᱢᱮᱥᱨᱟ ᱠᱷᱚᱱᱟᱜ, ᱢᱮᱱᱠᱷᱟᱱ ᱚᱸᱰᱮ ᱟᱫᱷᱟ ᱯᱟᱲᱦᱟᱣ ᱠᱟᱛᱮ ᱜᱮ ᱵᱟᱹᱜᱤᱭᱟᱫᱟᱭ᱾ ᱛᱚ ᱠᱚᱞᱯᱚᱱᱟ ᱥᱚᱨᱮᱱ, ᱠᱚᱞᱯᱚᱱᱟ ᱥᱚᱨᱮᱱ ᱫᱚ ᱦᱟᱸᱜ ᱩᱱᱤᱭᱟᱜ ᱯᱟᱹᱦᱤᱞ ᱯᱟᱲᱦᱟᱣ ᱫᱚ ᱩᱱᱤᱭᱟᱜ ᱫᱚ ᱦᱟᱸᱰᱮ ᱱᱟᱰᱮ ᱦᱩᱭ ᱠᱟᱱᱟ, ᱪᱮᱫᱟᱜ ᱥᱮ ᱩᱱᱤ ᱨᱮᱱ ᱡᱟᱦᱟᱸᱭ ᱟᱡ ᱵᱟᱵᱟ ᱠᱟᱱᱟᱭ, ᱟᱡ ᱵᱟᱵᱟ ᱫᱚ ᱩᱱᱤ ᱫᱚ ᱟᱨᱢᱤ ᱚᱯᱷᱤᱥᱟᱨ ᱮ ᱛᱟᱦᱮᱸ ᱞᱮᱱᱟ, ᱟᱨ ᱚᱱᱟ ᱤᱭᱟᱹᱛᱮ ᱩᱱᱤᱭᱟᱜ ᱦᱟᱸᱰᱮ ᱱᱟᱰᱮ ᱩᱱᱤᱭᱟᱜ ᱴᱨᱟᱱᱥᱯᱷᱟᱨ ᱦᱩᱭᱩᱜ ᱠᱟᱱ ᱛᱟᱦᱮᱱᱟ᱾ ᱛᱚ ᱚᱱᱠᱟ ᱢᱟ ᱩᱱᱤ ᱦᱟᱸᱜ ᱯᱟᱧᱡᱟᱵᱽ ᱨᱮ ᱩᱱᱤ ᱡᱟᱱᱟᱢ ᱞᱮᱱᱟ᱾ ᱛᱚ ᱚᱸᱰᱮ ᱜᱮ ᱡᱟᱦᱟᱸ ᱠᱮᱱᱫᱨᱤᱭᱚ ᱵᱤᱫᱽᱭᱟᱞᱚᱭ ᱛᱟᱦᱮᱸ ᱠᱟᱱᱟ, ᱚᱸᱰᱮ ᱠᱷᱚᱱ ᱜᱮ ᱩᱱᱤ ᱯᱟᱲᱦᱟᱣ ᱮ ᱮᱛᱚᱦᱚᱵ ᱞᱮᱫᱟ᱾ ᱟᱨ ᱤᱱᱠᱟ ᱠᱟᱛᱮ ᱜᱮ ᱦᱟᱸᱰᱮ ᱱᱟᱰᱮᱱᱟᱜ ᱠᱮᱱᱫᱨᱤᱭᱚ ᱵᱤᱫᱽᱭᱟᱞᱚᱭ ᱨᱮ ᱯᱟᱲᱦᱟᱣ ᱯᱟᱲᱦᱟᱣ ᱛᱮᱜᱮ ᱩᱱᱤ ᱤᱱᱴᱟᱨ ᱫᱚᱭ ᱠᱚᱢᱯᱞᱤᱴ ᱠᱮᱫᱟ᱾ ᱟᱨ ᱤᱱᱴᱟᱨ ᱦᱟᱸᱜ IC ᱠᱟᱜ ᱟᱭ ᱥᱮ IA ᱠᱟᱜ, ᱚᱱᱟ ᱦᱟᱸᱜ ᱠᱚᱱᱯᱷᱟᱨᱢ ᱫᱚ ᱵᱟᱹᱧ ᱞᱟᱹᱭ ᱫᱟᱲᱮᱭᱟᱛᱟᱵᱚᱱᱟ, ᱪᱮᱫᱟᱜ ᱥᱮ ᱚᱱᱟᱧ ᱯᱟᱱᱛᱮ ᱠᱮᱜᱼᱟ, ᱢᱮᱱᱠᱷᱟᱱ ᱚᱱᱟ ᱫᱚ ᱵᱟᱹᱧ ᱧᱟᱢ ᱞᱮᱜᱼᱟ᱾ ᱢᱮᱱᱠᱷᱟᱱ ᱡᱟᱦᱟᱸ ᱞᱮᱠᱟ ᱩᱱᱤ ᱞᱟᱦᱟ ᱥᱮᱱᱟᱜ ᱩᱱᱤᱭᱟᱜ ᱡᱟᱦᱟᱸ ᱯᱟᱲᱦᱟᱣ ᱧᱮᱞᱚᱜᱚᱜ ᱠᱟᱱᱟ, ᱚᱱᱟ ᱞᱮᱠᱟᱛᱮ ᱱᱚᱝᱠᱟ ᱵᱟᱰᱟᱭᱚᱜ ᱠᱟᱱᱟ ᱡᱮ ᱩᱱᱤ ᱫᱚ IC ᱞᱮᱜᱼᱟ, ᱥᱟᱭᱮᱱᱥ ᱛᱮᱜᱮ ᱦᱟᱸᱜ ᱩᱱᱤ ᱤᱱᱴᱟᱨᱢᱤᱰᱤᱭᱮᱴ ᱞᱮᱜᱼᱟᱭ᱾ ᱛᱚ ᱚᱱᱟ ᱛᱟᱭᱚᱢ, ᱤᱱᱴᱟᱨᱢᱤᱰᱤᱭᱮᱴ ᱛᱟᱭᱚᱢ ᱩᱱᱤ ᱥᱱᱟᱛᱚᱠ ᱠᱮᱜᱼᱟᱭ, ᱵᱤᱴᱮᱠ ᱠᱮᱜᱼᱟᱭ, ᱡᱟᱦᱟᱸ BA ᱟᱵᱚ ᱵᱚᱱ ᱢᱮᱛᱟᱜ ᱠᱟᱱᱟ, ᱩᱱᱤ ᱫᱚ BA ᱫᱚ ᱵᱟᱭ BA ᱞᱮᱜᱼᱟ, ᱵᱤᱴᱮᱠ ᱠᱮᱜᱼᱟᱭ᱾ ᱛᱚ ᱦᱩᱭ ᱫᱟᱲᱮᱭᱟᱜᱼᱟ BA ᱦᱚᱸᱭ BA ᱞᱮᱫ ᱜᱮᱭᱟ, ᱢᱮᱱᱠᱷᱟᱱ ᱱᱚᱰᱮ ᱫᱚ ᱦᱟᱸᱜ ᱡᱟᱦᱟᱸ ᱤᱱᱯᱷᱚᱨᱢᱮᱥᱚᱱ ᱤᱧ ᱧᱟᱢ ᱠᱮᱜᱼᱟ, ᱚᱱᱟᱨᱮ ᱤᱧ ᱱᱚᱰᱮ ᱧᱟᱢ ᱠᱮᱜᱼᱟ ᱡᱮ ᱩᱱᱤᱭᱟᱜ ᱵᱤᱴᱮᱠ ᱠᱚ ᱞᱟᱹᱭᱮᱜᱼᱟ ᱯᱟᱲᱦᱟᱣ᱾ ᱛᱚ ᱵᱤᱴᱮᱠ ᱠᱮᱜᱼᱟᱭ ᱩᱱᱤ ᱫᱚ ᱳᱰᱤᱥᱟ ᱨᱮᱱᱟᱜ ᱡᱟᱦᱟᱸ KIST, Kaustubh Institute of Self Domain, Biju Patnaik University of Technology, BPUT, ᱚᱸᱰᱮ ᱠᱷᱚᱱ ᱤᱞᱮᱠᱴᱨᱤᱠᱟᱞ ᱤᱧᱡᱤᱱᱤᱭᱟᱨᱤᱝ ᱛᱮ ᱩᱱᱤ ᱵᱤᱴᱮᱠ ᱠᱟᱜᱼᱟᱭ᱾ ᱢᱟᱱᱮ ᱳᱰᱤᱥᱟ ᱠᱷᱚᱱᱟᱜ ᱤᱞᱮᱠᱴᱨᱤᱠᱟᱞ ᱤᱧᱡᱤᱱᱤᱭᱟᱨᱤᱝ ᱛᱮ ᱩᱱᱤ ᱵᱤᱴᱮᱠ ᱠᱟᱜᱼᱟ᱾ ᱛᱚ ᱵᱤᱴᱮᱠ ᱛᱟᱭᱚᱢ ᱩᱱᱤ ᱦᱟᱸᱜ ᱩᱱᱤ ᱢᱚᱱᱮᱨᱮ ᱟᱨᱦᱚᱸ ᱩᱱᱤ ᱯᱟᱲᱦᱟᱜ ᱨᱮᱱᱟᱜ ᱢᱚᱱᱮ ᱛᱟᱦᱮᱸ ᱞᱮᱱ ᱛᱟᱭ ᱜᱮᱭᱟ᱾ ᱟᱨ ᱚᱱᱟᱛᱮ ᱩᱱᱤᱭᱟᱜ ᱢᱚᱱᱮ ᱛᱟᱦᱮᱸ ᱠᱟᱱᱟ ᱡᱮ ᱤᱧ ᱵᱤᱡᱽᱱᱮᱥ ᱨᱮᱱᱟᱜ ᱤᱧ ᱯᱟᱲᱦᱟᱜᱼᱟ, ᱵᱤᱡᱽᱱᱮᱥ ᱨᱮ ᱩᱱᱤᱭᱟᱜ ᱨᱩᱪᱤ ᱛᱟᱦᱮᱸ ᱠᱟᱱ ᱛᱟᱭᱟ, ᱵᱮᱵᱽᱥᱟᱭ ᱯᱨᱚᱵᱚᱱᱫᱷᱚᱱ ᱨᱮ, ᱵᱤᱡᱽᱱᱮᱥ ᱢᱮᱱᱮᱡᱽᱢᱮᱱᱴ ᱨᱮ᱾ ᱚᱱᱟ ᱠᱷᱟᱹᱛᱤᱨ ᱛᱮ ᱩᱱᱤ ᱵᱤᱡᱽᱱᱮᱥ ᱨᱮᱱᱟᱜ ᱦᱚᱸᱭ ᱯᱟᱲᱦᱟᱣᱱᱟ, MBA ᱠᱮᱜᱼᱟᱭ᱾ MBA ᱫᱚ ᱩᱱᱤ ᱫᱚ ᱯᱩᱱᱮ, ᱢᱚᱦᱟᱨᱟᱥᱴᱨᱚ ᱠᱷᱚᱱᱟᱜ ᱮ MBA ᱠᱮᱜᱼᱟ, Symbiosis Centre for Distance Learning᱾ ᱱᱚᱣᱟᱛᱮ 2012 ᱨᱮ ᱩᱱᱤ ᱦᱟᱸᱜ ᱚᱸᱰᱮ ᱢᱟᱥᱴᱟᱨ ᱰᱤᱜᱽᱨᱤ MBA ᱚᱸᱰᱮ ᱠᱚᱢᱯᱞᱤᱴ ᱠᱮᱜᱼᱟᱭ᱾ ᱛᱚ ᱱᱚᱜᱼᱚ ᱱᱚᱝᱠᱟ ᱵᱚᱱ ᱵᱟᱰᱟᱭ ᱠᱮᱜᱼᱟ ᱡᱮ ᱦᱮᱢᱚᱱᱛ ᱥᱚᱨᱮᱱ ᱫᱚ ᱛᱤᱱᱟᱹᱜ ᱮ ᱯᱟᱲᱦᱟᱣ ᱟᱠᱟᱱᱟ ᱟᱨ ᱠᱚᱞᱯᱚᱱᱟ ᱥᱚᱨᱮᱱ ᱫᱚ ᱛᱤᱱᱟᱹᱜ ᱮ ᱯᱟᱲᱦᱟᱣ ᱟᱠᱟᱱᱟ᱾ ᱛᱚ ᱡᱟᱦᱟᱸ ᱞᱮᱠᱟ ᱤᱧ ᱞᱟᱹᱭ ᱠᱮᱫ ᱛᱟᱵᱚᱱᱟ ᱡᱮ ᱦᱮᱢᱚᱱᱛ ᱥᱚᱨᱮᱱ ᱫᱚ ᱦᱟᱸᱜ ᱤᱧᱡᱤᱱᱤᱭᱟᱨᱤᱝ ᱨᱮᱱᱟᱜ ᱯᱟᱲᱦᱟᱣ ᱟᱫᱷᱟ ᱨᱮᱜᱮ ᱵᱟᱹᱜᱤ ᱟᱠᱟᱫᱼᱟ, ᱡᱟᱦᱟᱸ ᱫᱚ BIT ᱢᱮᱥᱨᱟ ᱠᱷᱚᱱᱟᱜ᱾ ᱢᱮᱱᱠᱷᱟᱱ ᱠᱚᱞᱯᱚᱱᱟ ᱥᱚᱨᱮᱱ ᱫᱚ ᱤᱧᱡᱤᱱᱤᱭᱟᱨᱤᱝ ᱨᱮᱱᱟᱜ ᱢᱟᱭ ᱯᱟᱲᱦᱟᱣ ᱮᱱ ᱜᱮ, ᱚᱱᱟ ᱢᱟᱭ ᱠᱚᱢᱯᱞᱤᱴ ᱠᱮᱫ ᱜᱮ, ᱚᱱᱟ ᱠᱟᱛᱮ ᱩᱱᱤ MBA ᱦᱚᱸᱭ ᱯᱟᱲᱦᱟᱣ ᱠᱟᱱᱟ, ᱡᱟᱦᱟᱸ ᱫᱚ ᱵᱤᱡᱽᱱᱮᱥ ᱨᱮᱱᱟᱜ ᱦᱚᱸᱭ ᱯᱟᱲᱦᱟᱣ ᱠᱟᱱᱟ, ᱚᱱᱟ ᱦᱚᱸᱭ ᱠᱚᱢᱯᱞᱤᱴ ᱠᱟᱜᱼᱟ᱾ ᱛᱚ ᱢᱟᱱᱮ ᱢᱟᱥᱴᱟᱨ ᱰᱤᱜᱽᱨᱤ ᱦᱚᱸ ᱢᱟᱥᱴᱟᱨ ᱰᱤᱜᱽᱨᱤ ᱠᱟᱜᱼᱟ, ᱚᱱᱟ ᱫᱚ ᱵᱤᱡᱽᱱᱮᱥ ᱛᱮ, ᱟᱨ ᱱᱚᱰᱮ ᱡᱟᱦᱟᱸ ᱥᱱᱟᱛᱚᱠ ᱦᱚᱸ ᱵᱤᱴᱮᱠ ᱦᱚᱸ ᱵᱤᱴᱮᱠ ᱠᱟᱜᱼᱟᱭ᱾ ᱛᱚ ᱱᱚᱜᱼᱚ ᱱᱚᱝᱠᱟ ᱢᱟᱱᱮ ᱯᱟᱲᱦᱟᱣ ᱨᱮᱫᱚ ᱡᱩᱫᱤ ᱵᱚᱱ ᱧᱮᱞ ᱞᱮᱠᱷᱟᱱ ᱠᱚᱞᱯᱚᱱᱟ ᱥᱚᱨᱮᱱ ᱜᱮ ᱵᱮᱥᱤᱭᱟ, ᱦᱮᱢᱚᱱᱛ ᱥᱚᱨᱮᱱ ᱠᱷᱚᱱ ᱫᱚ ᱠᱚᱞᱯᱚᱱᱟ ᱥᱚᱨᱮᱱ ᱜᱮ ᱵᱮᱥᱤᱭᱟ᱾ ᱛᱚ ᱫᱮᱞᱟ ᱩᱱᱠᱤᱱᱟᱜ ᱵᱚᱱ ᱧᱮᱞ ᱞᱮᱜᱮ, ᱱᱤᱛᱚᱜ ᱫᱚ ᱨᱟᱡᱽᱱᱤᱛᱤᱠ ᱠᱮᱨᱤᱭᱟᱨ ᱵᱚᱱ ᱧᱮᱞ ᱞᱮᱜᱮ, ᱡᱮ ᱩᱱᱠᱤᱱ ᱡᱟᱦᱟᱸ ᱨᱟᱡᱽᱱᱤᱛᱤ ᱨᱮ ᱛᱤᱥ ᱠᱷᱚᱱ ᱠᱤᱱ ᱮᱦᱚᱵ ᱞᱮᱫᱟ ᱨᱟᱡᱽᱱᱤᱛᱤ᱾ ᱛᱚ ᱥᱟᱱᱟᱢ ᱠᱷᱚᱱ ᱞᱟᱦᱟ ᱦᱮᱢᱚᱱᱛ ᱥᱚᱨᱮᱱᱟᱜ ᱵᱚᱱ ᱧᱮᱞᱟ ᱡᱮ ᱦᱮᱢᱚᱱᱛ ᱥᱚᱨᱮᱱ ᱫᱚ ᱛᱤᱥ ᱨᱟᱡᱽᱱᱤᱛᱤ ᱮᱦᱚᱵ ᱞᱮᱫᱟ᱾ ᱛᱚ ᱦᱮᱢᱚᱱᱛ ᱥᱚᱨᱮᱱ ᱫᱚ ᱨᱟᱡᱽᱱᱤᱛᱤ ᱫᱚ ᱮᱱᱠᱟ ᱢᱟ ᱦᱟᱸᱜ, ᱪᱮᱫᱟᱜ ᱥᱮ ᱩᱱᱠᱩ ᱫᱚ ᱨᱟᱡᱽᱱᱤᱛᱤᱠ ᱯᱷᱮᱢᱤᱞᱤ ᱠᱟᱱᱟ ᱠᱚ, ᱡᱟᱦᱟᱸ ᱯᱚᱞᱤᱴᱤᱠᱟᱞ ᱯᱷᱮᱢᱤᱞᱤ ᱠᱟᱱᱟ ᱠᱚ, ᱚᱱᱟ ᱠᱷᱟᱹᱛᱤᱨ ᱛᱮ ᱵᱟᱲᱟᱭ ᱜᱮᱭᱟᱵᱚᱱ ᱡᱟᱦᱟᱸᱭ ᱡᱩᱫᱤ ᱰᱚᱠᱴᱚᱨ ᱛᱟᱦᱮᱱᱟ ᱟᱡ ᱵᱟᱵᱟ, ᱛᱚ ᱩᱱᱤ ᱫᱚ ᱠᱟᱹᱴᱤᱡ ᱠᱷᱚᱱ ᱜᱮ ᱦᱟᱸᱜ ᱩᱱᱤ ᱟᱡ ᱵᱟᱵᱟ ᱥᱟᱶᱛᱮ ᱨᱟᱱ ᱠᱚ ᱫᱚᱭ ᱮᱢᱚᱜ ᱜᱮᱭᱟ ᱥᱮ ᱟᱨᱦᱚᱸ ᱨᱳᱜᱤ ᱠᱚᱦᱚᱸᱭ ᱧᱮᱞ ᱵᱟᱲᱟ ᱠᱚᱜᱮᱭᱟ᱾ ᱛᱚ ᱚᱱᱟ ᱠᱷᱟᱹᱛᱤᱨ ᱛᱮ ᱰᱚᱠᱴᱚᱨ ᱨᱮᱱ ᱠᱚᱲᱟ ᱰᱚᱠᱴᱚᱨ ᱦᱚᱸᱠᱚ ᱵᱮᱱᱟᱣ ᱠᱟᱱᱟ, ᱣᱟᱹᱠᱤᱞ ᱨᱮᱱ ᱠᱚᱲᱟ ᱣᱟᱹᱠᱤᱞ ᱦᱚᱸᱠᱚ ᱵᱮᱱᱟᱣ ᱠᱟᱱᱟ᱾ ᱛᱚ ᱚᱱᱠᱟ ᱜᱮ ᱦᱟᱸᱜ ᱱᱩᱭ ᱦᱚᱸ ᱟᱡ ᱵᱟᱵᱟ, ᱵᱟᱲᱟᱭ ᱜᱮᱭᱟᱵᱚᱱ ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱫᱚ ᱡᱷᱟᱲᱠᱷᱚᱸᱰ ᱵᱮᱱᱟᱣᱤᱡ, ᱩᱱᱤ ᱨᱮᱱ ᱠᱚᱲᱟᱭ ᱛᱟᱦᱮᱸ ᱠᱟᱱᱟ᱾ ᱛᱚ ᱚᱱᱟ ᱠᱷᱟᱹᱛᱤᱨ ᱛᱮ ᱩᱱᱤᱭᱟᱜ ᱜᱷᱟᱨᱚᱸᱡᱽ ᱨᱮ ᱡᱚᱠᱷᱚᱱ ᱩᱱᱤ ᱡᱚᱱᱚᱢᱮ ᱦᱟᱛᱟᱣ ᱠᱮᱜᱼᱟ, ᱚᱸᱰᱮ ᱦᱟᱨᱟᱭᱮᱱᱟ, ᱛᱚ ᱤᱱᱠᱟ ᱢᱟ ᱦᱟᱸᱜ ᱩᱱᱤ ᱢᱟ ᱨᱟᱡᱽᱱᱤᱛᱤ ᱢᱟ ᱩᱱᱤ ᱢᱟ ᱡᱚᱱᱚᱢ ᱛᱚᱨᱟ ᱠᱷᱚᱱ ᱮ ᱧᱟᱢ ᱟᱠᱟᱫ ᱛᱟᱦᱮᱱᱟ᱾ ᱢᱮᱱᱠᱷᱟᱱ ᱡᱟᱦᱟᱸ ᱪᱩᱱᱟᱣᱤ ᱨᱟᱡᱽᱱᱤᱛᱤ ᱨᱮᱫᱚ ᱩᱱᱤ ᱫᱚ 2005 ᱨᱮ ᱦᱮᱡ ᱮᱱᱟ᱾ 2005 ᱨᱮ ᱩᱱᱤ ᱫᱚ ᱫᱩᱢᱠᱟ ᱵᱤᱫᱷᱟᱱ ᱥᱚᱵᱷᱟ ᱠᱷᱚᱱ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱯᱟᱹᱦᱤᱞ ᱵᱤᱫᱷᱟᱱ ᱥᱚᱵᱷᱟ ᱪᱩᱱᱟᱣ ᱛᱟᱦᱮᱸ ᱠᱟᱱᱟ, ᱛᱚ ᱚᱸᱰᱮ ᱠᱷᱚᱱᱮ ᱞᱟᱹᱲᱦᱟᱹᱭᱮᱱᱟ, ᱪᱩᱱᱟᱣ ᱮ ᱞᱟᱹᱲᱦᱟᱹᱭᱮᱱᱟ᱾ ᱢᱮᱱᱠᱷᱟᱱ ᱚᱱᱟ 2005 ᱨᱮᱫᱚ ᱩᱱᱤ ᱫᱚ ᱵᱟᱭ ᱡᱤᱛᱟᱹᱣ ᱫᱟᱲᱮᱭᱟᱫᱟ, ᱪᱮᱫᱟᱜ ᱥᱮ ᱫᱩᱢᱠᱟ ᱵᱤᱫᱷᱟᱱ ᱥᱚᱵᱷᱟ ᱫᱚ ᱦᱟᱸᱜ ᱞᱟᱦᱟ ᱠᱷᱚᱱᱟᱜ ᱜᱮ JMM ᱨᱮᱱ ᱜᱮᱠᱚ ᱡᱤᱛᱟᱹᱜ ᱠᱟᱱ ᱛᱟᱦᱮᱱᱟ᱾ ᱛᱚ ᱚᱸᱰᱮ ᱠᱷᱚᱱᱟᱜ ᱥᱴᱤᱯᱷᱮᱱ ᱢᱟᱨᱟᱱᱰᱤ ᱞᱟᱦᱟ ᱠᱷᱚᱱ ᱡᱤᱛᱟᱹᱣ ᱟᱠᱟᱱ ᱛᱟᱦᱮᱱᱟᱭ᱾ ᱢᱮᱱᱠᱷᱟᱱ ᱪᱮᱫᱟᱜ ᱥᱮ ᱱᱩᱠᱩ ᱦᱮᱢᱚᱱᱛ ᱥᱚᱨᱮᱱ ᱛᱤᱸᱜᱩ ᱨᱮᱱᱟᱜ ᱛᱟᱦᱮᱸ ᱠᱟᱱ ᱛᱟᱠᱚᱣᱟ ᱡᱷᱟᱲᱠᱷᱚᱸᱰ ᱢᱩᱠᱛᱤ ᱢᱳᱨᱪᱟ, ᱚᱱᱟ ᱤᱭᱟᱹᱛᱮ ᱡᱟᱦᱟᱸᱭ ᱥᱴᱤᱯᱷᱮᱱ ᱢᱟᱨᱟᱱᱰᱤ ᱛᱟᱦᱮᱸ ᱠᱟᱱᱟ, ᱩᱱᱤᱭᱟᱜ ᱫᱚ ᱦᱟᱸᱜ ᱴᱤᱠᱤᱴ ᱠᱚ ᱠᱟᱴᱟᱣ ᱠᱮᱫ ᱛᱟᱭᱟ ᱟᱨ ᱱᱩᱭ ᱴᱤᱠᱤᱴ ᱠᱚ ᱮᱢᱟᱣᱟᱫᱮᱭᱟ, ᱦᱮᱢᱚᱱᱛ ᱥᱚᱨᱮᱱ ᱴᱤᱠᱤᱴ ᱠᱚ ᱮᱢᱟᱣᱟᱫᱮᱭᱟ᱾ ᱛᱚ ᱚᱱᱟ ᱠᱷᱟᱹᱛᱤᱨ ᱛᱮ ᱥᱴᱤᱯᱷᱮᱱ ᱢᱟᱨᱟᱱᱰᱤ ᱩᱱᱤ ᱨᱟᱹᱜᱤᱭᱮᱱᱟ, ᱨᱟᱸᱜᱟᱣᱱᱟᱭ ᱟᱨ ᱩᱱᱤ ᱱᱤᱨᱫᱚᱞᱤᱭ ᱛᱤᱸᱜᱩ ᱞᱮᱱᱟ, ᱤᱱᱰᱤᱯᱮᱱᱰᱮᱱᱴ ᱮ ᱛᱤᱸᱜᱩ ᱞᱮᱱᱟ᱾ ᱛᱚ ᱩᱱᱤ ᱤᱱᱰᱤᱯᱮᱱᱰᱮᱱᱴ ᱮ ᱛᱤᱸᱜᱩ ᱞᱮᱱᱠᱷᱟᱱ ᱦᱚᱲ ᱩᱱᱤ ᱠᱚ ᱥᱟᱯᱳᱨᱴ ᱟᱫᱮᱭᱟ ᱟᱨ ᱱᱚᱛᱮ ᱦᱮᱢᱚᱱᱛ ᱥᱚᱨᱮᱱ ᱫᱚ ᱦᱟᱸᱜ ᱦᱟᱨᱟᱣ ᱮᱱᱟᱭ᱾ ᱚᱱᱟ ᱛᱟᱭᱚᱢ ᱩᱱᱤ ᱨᱟᱡᱽᱱᱤᱛᱤ ᱨᱮ ᱛᱟᱦᱮᱸᱭᱮᱱ ᱜᱮᱭᱟᱭ ᱟᱨ ᱛᱟᱭᱚᱢ ᱛᱮᱢᱟ ᱟᱵᱚ ᱵᱚᱱ ᱵᱩᱡᱷᱟᱹᱣᱮᱫ ᱜᱮᱭᱟ ᱡᱮ ᱥᱤᱵᱩ ᱥᱚᱨᱮᱱᱟᱜ ᱦᱚᱸ ᱩᱢᱮᱨ ᱦᱩᱭ ᱤᱫᱤᱜ ᱠᱟᱱ ᱛᱟᱦᱮᱸᱫ, ᱚᱱᱟᱛᱮ ᱩᱱᱤ ᱨᱟᱡᱽᱱᱤᱛᱤ ᱨᱮ ᱟᱹᱰᱤ ᱡᱟᱹᱥᱛᱤ ᱦᱮᱡ ᱮᱱᱟ᱾ ᱟᱡ ᱵᱟᱵᱟ ᱵᱚᱫᱚᱞ ᱦᱟᱸᱰᱮ ᱱᱟᱰᱮ ᱦᱚᱸ ᱪᱟᱞᱟᱜ ᱠᱟᱱ ᱛᱟᱦᱮᱱᱟ ᱟᱨ ᱦᱚᱲ ᱟᱡ ᱵᱟᱵᱟ ᱵᱚᱫᱚᱞ ᱛᱮᱦᱚᱸ ᱩᱱᱤ ᱠᱚ ᱧᱮᱞ ᱦᱮᱣᱟᱭᱮᱱᱟ᱾ ᱛᱚ ᱚᱱᱠᱟ ᱚᱱᱠᱟᱛᱮ 2009 ᱨᱮ ᱡᱚᱠᱷᱚᱱ ᱫᱚᱥᱟᱨ ᱵᱤᱫᱷᱟᱱ ᱥᱚᱵᱷᱟ ᱪᱩᱱᱟᱣ ᱦᱩᱭᱱᱟ ᱡᱷᱟᱲᱠᱷᱚᱸᱰ ᱯᱚᱱᱚᱛ ᱨᱮᱱᱟᱜ, ᱩᱱ ᱨᱮᱦᱚᱸ ᱩᱱᱤ ᱞᱟᱹᱲᱦᱟᱹᱭᱮᱱᱟ᱾ ᱛᱚ ᱩᱱ ᱨᱮᱫᱚ ᱦᱟᱸᱜ ᱟᱭᱟᱜ ᱵᱤᱯᱚᱠᱷ ᱨᱮ ᱞᱩᱭᱤᱥ ᱢᱟᱨᱟᱱᱰᱤ ᱛᱟᱦᱮᱸ ᱠᱟᱱᱟ ᱟᱨ ᱚᱱᱟ ᱥᱟᱶᱛᱮ ᱥᱴᱤᱯᱷᱮᱱ ᱢᱟᱨᱟᱱᱰᱤ ᱦᱚᱸ ᱛᱤᱸᱜᱩ ᱞᱮᱱ ᱜᱮᱭᱟ, ᱠᱚᱝᱜᱨᱮᱥ ᱯᱟᱨᱴᱤ ᱠᱷᱚᱱ ᱛᱤᱸᱜᱩ ᱞᱮᱱᱟ ᱟᱨ ᱞᱩᱭᱤᱥ ᱢᱟᱨᱟᱱᱰᱤ ᱫᱚ ᱵᱷᱟᱨᱚᱛᱤᱭᱚ ᱡᱚᱱᱚᱛᱟ ᱯᱟᱨᱴᱤ ᱠᱷᱚᱱ ᱮ ᱛᱤᱸᱜᱩ ᱞᱮᱱᱟ᱾ ᱛᱚ ᱩᱱ ᱨᱮᱫᱚ 2009 ᱨᱮᱫᱚ ᱦᱟᱸᱜ ᱮ ᱡᱤᱛᱟᱹᱣ ᱮᱱᱟ᱾ ᱦᱮᱢᱚᱱᱛ ᱥᱚᱨᱮᱱᱮ ᱡᱤᱛᱟᱹᱣ ᱮᱱᱟ ᱚᱸᱰᱮ ᱫᱚ᱾ ᱟᱨ 2009 ᱨᱮᱜᱮ ᱩᱱᱤ ᱨᱟᱡᱽᱥᱚᱵᱷᱟ ᱨᱮᱱ ᱥᱚᱫᱚᱥᱥᱚ ᱠᱚ ᱵᱮᱱᱟᱣ ᱞᱮᱫᱮᱭᱟ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ᱾ ᱮᱱᱠᱟ ᱢᱟ ᱦᱟᱸᱜ 2009 ᱨᱮ ᱥᱯᱚᱥᱴ ᱵᱚᱦᱩᱢᱚᱛ ᱫᱚ ᱵᱟᱠᱚ ᱧᱟᱢ ᱟᱠᱟᱫ ᱛᱟᱦᱮᱱᱟ, ᱦᱩᱭ ᱫᱟᱲᱮᱭᱟᱜᱼᱟ 18ᱴᱤ ᱥᱤᱴ ᱥᱮ ᱛᱤᱱᱟᱹᱜ ᱠᱚ ᱧᱟᱢ ᱟᱠᱟᱫ ᱛᱟᱦᱮᱱᱟ, ᱚᱱᱠᱟᱧ ᱫᱤᱥᱟᱹᱭᱮᱫᱟ, ᱡᱷᱟᱲᱠᱷᱚᱸᱰ ᱢᱩᱠᱛᱤ ᱢᱳᱨᱪᱟ᱾ ᱛᱚ ᱚᱱᱟ ᱤᱭᱟᱹᱛᱮ ᱚᱠᱚᱭᱴᱟᱜ ᱯᱟᱨᱴᱤ ᱜᱮ ᱦᱟᱸᱜ ᱯᱩᱨᱟᱹᱯᱩᱨᱤ ᱵᱚᱦᱩᱢᱚᱛ ᱫᱚ ᱵᱟᱠᱚ ᱧᱟᱢ ᱟᱠᱟᱫ ᱛᱟᱦᱮᱸᱫ᱾ ᱢᱮᱱᱠᱷᱟᱱ ᱩᱱᱨᱮ, 2009 ᱨᱮ ᱥᱤᱵᱩ ᱥᱚᱨᱮᱱ ᱢᱩᱠᱷᱭᱚᱢᱚᱱᱛᱨᱤ ᱵᱮᱱᱟᱣ ᱞᱮᱱᱟ ᱠᱚᱢ ᱵᱚᱦᱩᱢᱚᱛ ᱛᱮᱜᱮ, ᱢᱮᱱᱠᱷᱟᱱ ᱩᱱᱤ ᱟᱨᱦᱚᱸ ᱩᱱᱤ ᱚᱱᱟ ᱠᱷᱚᱱ ᱯᱷᱮᱰᱚᱜ ᱦᱩᱭᱮᱱ ᱛᱟᱭᱟ᱾ ᱚᱱᱟ ᱛᱟᱭᱚᱢ ᱡᱷᱟᱲᱠᱷᱚᱸᱰ ᱢᱩᱠᱛᱤ ᱢᱳᱨᱪᱟ ᱛᱟᱭᱚᱢ ᱵᱷᱟᱨᱚᱛ ᱡᱚᱱᱚᱛᱟ ᱯᱟᱨᱴᱤ ᱥᱟᱞᱟᱜ ᱮ ᱜᱚᱴᱵᱚᱱᱫᱷᱚᱱ ᱞᱮᱫᱟᱭ ᱢᱤᱫ ᱥᱚᱢᱚᱭ᱾ ᱩᱱ ᱥᱚᱢᱚᱭ ᱜᱮ ᱦᱟᱸᱜ 2010 ᱨᱮ, ᱥᱤᱛᱚᱢᱵᱚᱨ 2010 ᱠᱷᱚᱱ ᱡᱟᱱᱩᱣᱟᱨᱤ 2013 ᱫᱷᱟᱹᱵᱤᱡ ᱦᱮᱢᱚᱱᱛ ᱥᱚᱨᱮᱱ ᱢᱩᱠᱷᱭᱚᱢᱚᱱᱛᱨᱤ ᱠᱚ ᱫᱚᱦᱚ ᱞᱮᱫᱮᱭᱟ, ᱡᱚᱠᱷᱚᱱ ᱚᱨᱡᱩᱱ ᱢᱩᱱᱰᱟ ᱢᱩᱠᱷᱭᱚᱢᱚᱱᱛᱨᱤ ᱦᱟᱸᱜ ᱮ ᱛᱟᱦᱮᱸ ᱞᱮᱱᱟ ᱱᱚᱛᱮ ᱵᱷᱟᱨᱚᱛ ᱡᱚᱱᱚᱛᱟ ᱯᱟᱨᱴᱤ ᱠᱷᱚᱱ᱾ ᱩᱱ ᱨᱮᱜᱮ ᱩᱱᱠᱤᱱᱟᱜ ᱡᱟᱦᱟᱸ ᱠᱟᱨᱟᱨ ᱦᱩᱭ ᱞᱮᱱᱟ ᱡᱮ ᱛᱷᱚᱲᱟ ᱫᱤᱱ ᱫᱚ ᱚᱨᱡᱩᱱ ᱢᱩᱱᱰᱟ ᱢᱩᱠᱷᱭᱚᱢᱚᱱᱛᱨᱤ ᱛᱟᱦᱮᱱᱟ ᱟᱨ ᱛᱷᱚᱲᱟ ᱫᱤᱱ ᱫᱚ ᱦᱟᱸᱜ ᱦᱮᱢᱚᱱᱛ ᱥᱚᱨᱮᱱ ᱢᱩᱠᱷᱭᱚᱢᱚᱱᱛᱨᱤ ᱛᱟᱦᱮᱱᱟ᱾ ᱢᱮᱱᱠᱷᱟᱱ ᱛᱟᱭᱚᱢ ᱛᱮ ᱡᱚᱠᱷᱚᱱ ᱚᱨᱡᱩᱱ ᱢᱩᱱᱰᱟ ᱚᱱᱟ ᱛᱟᱭᱚᱢ ᱛᱮ ᱚᱱᱟ ᱡᱟᱦᱟᱸ ᱥᱟᱨᱛ ᱛᱟᱦᱮᱸ ᱠᱟᱱ ᱛᱟᱹᱠᱤᱱᱟ ᱚᱱᱟ ᱵᱟᱭ ᱢᱟᱱᱟᱣᱮᱫ ᱛᱟᱦᱮᱸᱫ, ᱩᱱᱨᱮ ᱥᱚᱢᱚᱨᱛᱷᱚᱱ ᱣᱟᱯᱟᱥ ᱠᱚ ᱦᱟᱛᱟᱣ ᱞᱮᱜᱼᱟ᱾ ᱚᱱᱟ ᱛᱟᱭᱚᱢ 2013 ᱨᱮ ᱟᱨᱦᱚᱸ ᱢᱩᱠᱷᱭᱚᱢᱚᱱᱛᱨᱤ ᱵᱮᱱᱟᱣ ᱮᱱᱟ, ᱢᱟᱱᱮ ᱩᱯ ᱢᱩᱠᱷᱭᱚᱢᱚᱱᱛᱨᱤ ᱞᱟᱦᱟ ᱫᱚ ᱵᱮᱱᱟᱣ ᱮᱱᱟ, ᱛᱟᱭᱚᱢ ᱛᱮᱫᱚ ᱢᱩᱠᱷᱭᱚᱢᱚᱱᱛᱨᱤ ᱵᱮᱱᱟᱣ ᱮᱱᱟ, ᱱᱚᱣᱤ ᱢᱩᱠᱷᱭᱚᱢᱚᱱᱛᱨᱤ ᱵᱮᱱᱟᱣ ᱮᱱᱟ ᱠᱚᱝᱜᱨᱮᱥ ᱨᱟᱡᱚᱫ ᱟᱜ ᱥᱚᱢᱚᱨᱛᱷᱚᱱ ᱛᱮ᱾ ᱟᱨ ᱚᱱᱟ ᱥᱟᱶᱛᱮ ᱱᱤᱨᱫᱚᱞᱤ ᱦᱚᱸ ᱯᱟᱥᱮᱡ ᱩᱱᱠᱩ ᱠᱚ ᱥᱚᱢᱚᱨᱛᱷᱚᱱ ᱫᱤ ᱛᱟᱦᱮᱸᱫ, 2013 ᱨᱮ ᱢᱩᱠᱷᱭᱚᱢᱚᱱᱛᱨᱤ ᱵᱮᱱᱟᱣ ᱞᱮᱱᱟ᱾ ᱩᱱ ᱥᱚᱢᱚᱭ ᱛᱮᱫᱚ ᱟᱡ ᱵᱟᱵᱟ ᱫᱚ ᱦᱟᱸᱜ ᱩᱢᱮᱨ ᱵᱮᱥᱤ ᱠᱟᱱ ᱛᱟᱭ ᱛᱟᱦᱮᱸᱫ, ᱚᱱᱟᱛᱮ ᱨᱟᱡᱽᱱᱤᱛᱤ ᱨᱮᱫᱚ ᱡᱟᱹᱥᱛᱤ ᱫᱚ ᱩᱱᱤ ᱫᱚ ᱦᱟᱸᱜ ᱵᱟᱭ ᱛᱟᱦᱮᱱ ᱠᱟᱱ ᱛᱟᱦᱮᱱᱟ᱾ ᱛᱚ ᱩᱱ ᱨᱮᱫᱚ 2013 ᱨᱮ ᱢᱩᱠᱷᱭᱚᱢᱚᱱᱛᱨᱤ ᱵᱮᱱᱟᱣ ᱮᱱᱟ᱾ ᱛᱚ ᱚᱱᱟ ᱛᱟᱭᱚᱢ ᱛᱮ ᱦᱟᱸᱜ 2014 ᱨᱮᱫᱚ ᱱᱚᱰᱮ ᱵᱷᱟᱨᱚᱛ ᱡᱚᱱᱚᱛᱟ ᱯᱟᱨᱴᱤᱭᱟᱜ ᱥᱚᱨᱠᱟᱨ ᱵᱮᱱᱟᱣ ᱮᱱᱟ, ᱨᱚᱜᱷᱩᱵᱚᱨ ᱫᱟᱥ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱚᱱᱟ ᱛᱟᱭᱚᱢ ᱡᱟᱦᱟᱸ ᱜᱮ ᱨᱚᱜᱷᱩᱵᱚᱨ ᱫᱟᱥ ᱟᱜ ᱠᱟᱹᱢᱤᱭᱮᱫ ᱛᱟᱦᱮᱱᱟ, ᱚᱱᱟ ᱨᱮᱱᱟᱜ ᱵᱤᱨᱳᱫᱷ ᱯᱩᱨᱟᱹ ᱟᱡ ᱥᱮᱫ ᱠᱷᱚᱱ ᱵᱤᱨᱳᱫᱷ ᱞᱮᱫᱟᱭ ᱟᱨ ᱟᱹᱰᱤ ᱡᱟᱭᱜᱟ ᱡᱟᱭᱜᱟ ᱨᱮ ᱚᱱᱠᱟᱱᱟᱜ ᱮ ᱠᱟᱛᱷᱟᱭᱮᱫ ᱛᱟᱦᱮᱱᱟ᱾ ᱥᱤᱵᱩ ᱥᱚᱨᱮᱱ ᱵᱚᱫᱚᱞ ᱟᱡ ᱜᱮ ᱢᱤᱴᱤᱝ ᱨᱮ ᱪᱟᱞᱟᱜ ᱠᱟᱱ ᱛᱟᱦᱮᱱᱟ᱾ ᱛᱚ ᱚᱱᱠᱟ ᱠᱟᱛᱮ ᱡᱮ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸ ᱛᱤᱱᱟᱹᱜ ᱜᱮ ᱱᱮᱛᱟ ᱛᱟᱦᱮᱸ ᱠᱟᱱᱟ, ᱱᱮᱛᱟ ᱠᱚ ᱛᱟᱦᱮᱸ ᱠᱟᱱᱟ ᱥᱮ ᱟᱨᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ ᱥᱚᱢᱚᱨᱛᱷᱚᱠ ᱡᱟᱦᱟᱸᱭ ᱠᱚ ᱛᱟᱦᱮᱸ ᱠᱟᱱᱟ, ᱩᱱᱠᱩ ᱥᱟᱱᱟᱢ ᱠᱚ ᱧᱮᱞ ᱦᱮᱣᱟᱭᱮᱱᱟ ᱥᱤᱵᱩ ᱥᱚᱨᱮᱱ ᱵᱚᱫᱚᱞ ᱦᱮᱢᱚᱱᱛ ᱥᱚᱨᱮᱱ ᱠᱚ ᱧᱮᱞ ᱦᱮᱣᱟᱭᱮᱱᱟ᱾ ᱟᱨ ᱦᱮᱢᱚᱱᱛ ᱥᱚᱨᱮᱱ ᱦᱚᱸ ᱩᱱᱠᱩ ᱪᱮᱛᱟᱱ ᱨᱮ ᱯᱟᱹᱛᱭᱟᱹᱣ ᱮ ᱡᱟᱱᱟᱢ ᱠᱮᱫᱼᱟ᱾ ᱟᱨ ᱛᱟᱭᱚᱢ ᱛᱮ ᱥᱤᱵᱩ ᱥᱚᱨᱮᱱᱟᱜ ᱨᱩᱯ ᱞᱮᱠᱟᱜᱮ ᱛᱟᱭᱚᱢ ᱛᱮ ᱧᱮᱞ ᱠᱚ ᱫᱷᱩᱨᱟᱹᱣ ᱮᱱᱟ ᱦᱮᱢᱚᱱᱛ ᱥᱚᱨᱮᱱ᱾ ᱛᱚ ᱚᱱᱟ ᱛᱟᱭᱚᱢ 2014 ᱠᱷᱚᱱᱟᱜ 2019 ᱢᱟ ᱦᱟᱸᱜ ᱵᱷᱟᱨᱚᱛ ᱡᱚᱱᱚᱛᱟ ᱯᱟᱨᱴᱤ ᱥᱟᱥᱚᱱ ᱠᱮᱜᱼᱟ, ᱡᱟᱦᱟᱸ ᱫᱚ ᱨᱚᱜᱷᱩᱵᱚᱨ ᱫᱟᱥ ᱢᱩᱠᱷᱭᱚᱢᱚᱱᱛᱨᱤ ᱛᱟᱦᱮᱱᱟ᱾ ᱛᱚ ᱚᱱᱟ ᱛᱟᱭᱚᱢ 2019 ᱨᱮ ᱦᱮᱢᱚᱱᱛ ᱥᱚᱨᱮᱱᱟᱜ ᱟᱹᱭᱩᱨ ᱛᱮ ᱵᱷᱳᱴ ᱠᱚ ᱞᱟᱹᱲᱦᱟᱹᱭ ᱮᱱᱟ ᱠᱚ, ᱪᱩᱱᱟᱣ ᱨᱮᱠᱚ ᱞᱟᱹᱲᱦᱟᱹᱭ ᱮᱱᱟ ᱱᱩᱠᱩ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱟᱨ ᱨᱟᱥᱴᱨᱤᱭᱚ ᱡᱚᱱᱚᱛᱟ ᱫᱚᱞ, ᱩᱱᱠᱩ ᱢᱤᱫ ᱛᱮᱠᱚ ᱞᱟᱹᱲᱦᱟᱹᱭ ᱮᱱᱟ ᱟᱨ 2019 ᱨᱮᱠᱚ ᱡᱤᱛᱠᱟᱹᱨ ᱮᱱᱟ᱾ ᱩᱱ ᱨᱮᱦᱟᱸᱜ 2014 ᱨᱮᱦᱚᱸ ᱚᱱᱮᱧ ᱞᱟᱹᱭ ᱠᱮᱫ ᱞᱮᱠᱟ, 2014 ᱨᱮ ᱵᱷᱟᱨᱚᱛ ᱡᱚᱱᱚᱛᱟ ᱯᱟᱨᱴᱤ ᱥᱚᱨᱠᱟᱨ ᱠᱚ ᱵᱮᱱᱟᱣ, ᱩᱱᱤ ᱫᱚ ᱵᱟᱨ ᱴᱷᱮᱡ ᱠᱷᱚᱱ ᱪᱩᱱᱟᱣ ᱞᱟᱹᱲᱦᱟᱹᱭ ᱞᱮᱱᱟ, ᱢᱤᱫᱴᱮᱱ ᱫᱚ ᱥᱟᱦᱮᱵᱽᱜᱚᱸᱡᱽ ᱠᱷᱚᱱ, ᱢᱤᱫᱴᱮᱱ ᱫᱚ ᱫᱩᱢᱠᱟ ᱠᱷᱚᱱ᱾ ᱛᱚ ᱫᱩᱢᱠᱟ ᱨᱮᱫᱚᱭ ᱦᱟᱨᱟᱣ ᱞᱮᱱᱟ, ᱟᱨ ᱡᱟᱦᱟᱸ ᱵᱟᱨᱦᱮᱴ ᱨᱮᱫᱚ, ᱥᱟᱦᱮᱵᱽᱜᱚᱸᱡᱽ ᱨᱮᱫᱚ ᱚᱸᱰᱮ ᱫᱚ ᱡᱤᱛᱟᱹᱣ ᱮᱱᱟ᱾ ᱚᱱᱟ ᱛᱟᱭᱚᱢ 2019 ᱨᱮ ᱡᱟᱦᱟᱸᱧ ᱞᱟᱹᱭ ᱠᱮᱫ, ᱱᱤᱛᱚᱜ ᱤᱧ ᱞᱟᱹᱭᱮᱫ ᱛᱟᱦᱮᱱᱟ, ᱛᱚ 2019 ᱨᱮᱫᱚ ᱵᱟᱨᱦᱮᱴ ᱟᱨ ᱫᱩᱢᱠᱟ ᱵᱟᱱᱟᱨ ᱴᱷᱮᱱ ᱠᱷᱚᱱ ᱟᱡ ᱮ ᱛᱤᱸᱜᱩᱭᱮᱱᱟ ᱟᱨ ᱵᱟᱱᱟᱨ ᱴᱷᱮᱡ ᱠᱷᱚᱱ ᱡᱤᱛᱠᱟᱹᱣ ᱞᱮᱱᱟ᱾ ᱛᱚ ᱛᱟᱭᱚᱢ ᱛᱮ ᱫᱩᱢᱠᱟ ᱥᱤᱴ ᱫᱚ ᱨᱤᱡᱟᱭᱤᱱ ᱮ ᱚᱞ ᱠᱮᱜᱼᱟ, ᱵᱟᱨᱦᱮᱴ ᱨᱮᱫᱚᱭ ᱛᱟᱦᱮᱸᱭᱮᱱᱟ, ᱟᱨ ᱫᱩᱢᱠᱟ ᱥᱤᱴ ᱨᱮᱫᱚ ᱵᱟᱥᱚᱱᱛ ᱥᱚᱨᱮᱱ ᱦᱟᱸᱜ ᱟᱡᱨᱮᱱ ᱵᱚᱭᱦᱟ ᱠᱚ ᱛᱤᱸᱜᱩ ᱞᱮᱫᱮᱭᱟ ᱩᱯᱪᱩᱱᱟᱣ ᱨᱮ, ᱩᱱᱨᱮ ᱵᱟᱥᱚᱱᱛ ᱥᱚᱨᱮᱱ ᱮ ᱡᱤᱛᱠᱟᱹᱨ ᱞᱮᱱᱟ᱾ ᱛᱚ 2019 ᱨᱮ ᱡᱟᱦᱟᱸᱭ ᱦᱮᱢᱚᱱᱛ ᱥᱚᱨᱮᱱᱟᱜ ᱟᱹᱭᱩᱨ ᱛᱮ ᱡᱟᱦᱟᱸ ᱪᱩᱱᱟᱣ ᱨᱮᱠᱚ ᱞᱟᱹᱲᱦᱟᱹᱭ ᱞᱮᱱᱟ ᱡᱷᱟᱨᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱟᱨ ᱨᱟᱡᱟᱫ, ᱛᱚ ᱩᱱᱨᱮ ᱡᱷᱟᱨᱠᱷᱚᱸᱰ ᱢᱩᱠᱛᱤ ᱢᱳᱨᱪᱟ 30 ᱴᱤ ᱥᱤᱴ ᱨᱮ ᱡᱤᱛᱟᱹᱣ ᱞᱮᱱᱟ ᱟᱨ ᱠᱚᱝᱜᱨᱮᱥ 16 ᱴᱤ ᱥᱤᱴ ᱨᱮ ᱡᱤᱛᱟᱹᱣ ᱞᱮᱱᱟ ᱟᱨ ᱨᱟᱡᱟᱫ ᱦᱟᱸᱜ ᱢᱤᱫᱴᱮᱱ ᱥᱤᱴ ᱨᱮ ᱡᱤᱛᱟᱹᱣ ᱞᱮᱱᱟ᱾ ᱛᱚ ᱱᱚᱝᱠᱟ ᱠᱟᱛᱮ ᱩᱱᱠᱩ ᱯᱩᱨᱱᱚ ᱵᱚᱦᱩᱢᱚᱛ ᱨᱮᱱᱟᱜ ᱥᱚᱨᱠᱟᱨ ᱠᱚ ᱵᱮᱱᱟᱣ ᱞᱮᱫᱟ ᱟᱨ ᱢᱩᱠᱷᱭᱚᱢᱚᱱᱛᱨᱤ ᱦᱮᱢᱚᱱᱛ ᱥᱚᱨᱮᱱ ᱠᱚ ᱵᱮᱱᱟᱣ ᱞᱮᱫᱮᱭᱟ᱾ ᱟᱨ 2019 ᱠᱷᱚᱱᱟᱜ 2024 ᱫᱷᱟᱹᱵᱤᱡ ᱩᱱᱤ ᱥᱚᱨᱠᱟᱨᱮ ᱪᱟᱞᱟᱣ ᱠᱮᱜᱼᱟ᱾ ᱟᱨ ᱟᱹᱰᱤ ᱵᱮᱥ ᱜᱮ ᱪᱟᱞᱟᱣ ᱠᱮᱜᱼᱟ᱾ ᱢᱟᱱᱮ ᱵᱮᱥ ᱨᱮᱱᱟᱜ ᱢᱟᱱᱮ ᱫᱚ ᱱᱚᱣᱟ ᱫᱚ ᱡᱮ ᱛᱤᱱᱟᱹᱜ ᱵᱤᱠᱟᱥ ᱦᱩᱭᱱᱟ, ᱛᱤᱱᱟᱹᱜ ᱵᱟᱝ ᱦᱩᱭᱱᱟ, ᱚᱱᱟ ᱫᱚ ᱵᱟᱹᱧ ᱢᱮᱱ ᱠᱮᱭᱟ᱾ ᱢᱮᱱᱠᱷᱟᱱ ᱟᱠᱚᱨᱮᱱ ᱡᱟᱦᱟᱸᱭ ᱥᱚᱸᱜᱮ ᱫᱚᱞ ᱠᱚ ᱛᱟᱦᱮᱸ ᱠᱟᱱᱟ, ᱠᱚᱝᱜᱨᱮᱥ ᱟᱨ ᱨᱟᱡᱟᱫ, ᱟᱨ ᱩᱱᱠᱩᱭ ᱟᱹᱭᱩᱨ ᱠᱮᱫ ᱠᱚᱣᱟ, ᱵᱮᱥ ᱜᱮ ᱟᱹᱭᱩᱨ ᱤᱫᱤ ᱠᱮᱫ ᱠᱚᱣᱟ, 5 ᱵᱚᱪᱷᱚᱨ ᱫᱷᱟᱹᱵᱤᱡ ᱵᱮᱥ ᱜᱮ ᱟᱹᱭᱩᱨ ᱠᱮᱫ ᱠᱚᱣᱟ᱾ ᱟᱨ ᱚᱱᱟ ᱥᱟᱶᱛᱮ ᱡᱟᱦᱟᱸᱭ ᱦᱚᱲ ᱠᱟᱱᱟ ᱠᱚ, ᱡᱚᱱᱛᱟ ᱠᱟᱱᱟ ᱠᱚ, ᱩᱱᱠᱩᱣᱟᱜ ᱵᱤᱥᱣᱟᱹᱥ ᱦᱚᱸᱭ ᱡᱤᱛᱟᱹᱣ ᱮᱱᱟ ᱡᱮ ᱤᱧ ᱢᱩᱠᱷᱭᱚᱢᱚᱱᱛᱨᱤ ᱞᱮᱠᱟᱛᱮ ᱵᱮᱥᱤᱧ ᱠᱟᱹᱢᱤ ᱫᱟᱲᱮᱭᱟᱜᱼᱟ᱾ ᱢᱮᱱᱠᱷᱟᱱ ᱚᱱᱟ ᱛᱟᱞᱟ ᱨᱮᱜᱮ ᱩᱱᱤ ED ᱜᱨᱮᱯᱛᱟᱨ ᱠᱟᱛᱮ ᱡᱮᱞ ᱠᱚ ᱤᱫᱤ ᱞᱮᱫᱮᱭᱟ, ᱟᱨᱮᱥᱴ ᱞᱮᱫᱮᱭᱟ ᱠᱚ ᱛᱷᱚᱲᱟ ᱫᱤᱱ᱾ ᱛᱚ ᱩᱱ ᱨᱮᱜᱮ ᱦᱟᱸᱜ ᱠᱚᱞᱯᱚᱱᱟ ᱥᱚᱨᱮᱱ, ᱡᱟᱦᱟᱸᱭ ᱱᱤᱛᱤᱧ ᱞᱟᱹᱭᱮᱫ ᱛᱟᱦᱮᱱᱟ, ᱠᱚᱞᱯᱚᱱᱟ ᱥᱚᱨᱮᱱᱟᱜ ᱠᱮᱨᱤᱭᱟᱨ ᱫᱚ ᱚᱠᱟ ᱠᱷᱚᱱ ᱮᱦᱚᱵ ᱮᱱᱟ, ᱛᱚ ᱡᱚᱠᱷᱚᱱ ED ᱠᱚ ᱟᱨᱮᱥᱴ ᱠᱮᱫᱮᱭᱟ ᱦᱮᱢᱚᱱᱛ ᱥᱚᱨᱮᱱ, ᱛᱚ ᱩᱱ ᱜᱷᱟᱹᱲᱤᱡ ᱜᱮ ᱦᱟᱸᱜ ᱠᱚᱞᱯᱚᱱᱟ ᱥᱚᱨᱮᱱᱟᱜ ᱠᱮᱨᱤᱭᱟᱨ ᱫᱚ ᱱᱚᱰᱮ ᱮᱦᱚᱵ ᱮᱱᱟ᱾ ᱛᱚ ᱱᱤᱛᱚᱜ ᱫᱷᱟᱹᱵᱤᱡ ᱡᱟᱦᱟᱸᱧ ᱞᱟᱹᱭ ᱠᱟᱜ ᱛᱟᱵᱚᱱᱟ ᱡᱮ ᱢᱩᱠᱷᱭᱚᱢᱚᱱᱛᱨᱤ ᱦᱮᱢᱚᱱᱛ ᱥᱚᱨᱮᱱ ᱠᱟᱱᱟ, ᱦᱮᱢᱚᱱᱛ ᱥᱚᱨᱮᱱ ᱟᱡ ᱵᱟᱵᱟ ᱡᱚᱠᱷᱚᱱ ᱩᱱᱤᱭᱟᱜ ᱩᱢᱮᱨ ᱦᱩᱭᱩᱜ ᱠᱟᱱ ᱛᱟᱦᱮᱱᱟ, ᱚᱱᱟ ᱛᱟᱭᱚᱢ ᱩᱱᱤ ᱡᱷᱟᱨᱠᱷᱚᱸᱰ ᱢᱩᱠᱛᱤ ᱢᱳᱨᱪᱟ ᱥᱟᱢᱵᱲᱟᱣ ᱠᱟᱛᱮ ᱢᱤᱫᱴᱮᱱ ᱥᱟᱹᱦᱤ ᱡᱟᱭᱜᱟ ᱨᱮ, ᱢᱤᱫᱴᱮᱱ ᱪᱮᱛᱟᱱ ᱡᱟᱭᱜᱟ ᱨᱮ ᱤᱫᱤ ᱞᱮᱫᱟᱭ ᱟᱭᱟᱜ ᱫᱟᱲᱮ ᱛᱮ᱾ ᱛᱚ ᱚᱱᱠᱟ ᱜᱮ ᱠᱚᱞᱯᱚᱱᱟ ᱥᱚᱨᱮᱱ ᱫᱚ ᱡᱚᱠᱷᱚᱱ 2023 ᱨᱮ ᱡᱚᱠᱷᱚᱱ ᱦᱮᱢᱚᱱᱛ ᱥᱚᱨᱮᱱ ᱡᱚᱠᱷᱚᱱ ᱠᱚ ᱜᱨᱮᱯᱛᱟᱨ ᱠᱮᱫᱮᱭᱟ, ED ᱡᱚᱠᱷᱚᱱ ᱠᱚ ᱜᱨᱮᱯᱛᱟᱨ ᱠᱮᱫᱮᱭᱟ, ᱛᱚ ᱩᱱ ᱜᱷᱟᱹᱲᱤᱡ ᱩᱱᱤ ᱢᱟᱱᱮ ᱴᱟᱺᱰᱤ ᱦᱟᱸᱜ ᱮ ᱥᱟᱢᱵᱲᱟᱣ ᱠᱮᱜᱼᱟᱭ᱾ ᱢᱟᱱᱮ ᱚᱱᱮ ᱠᱚ ᱢᱮᱱ ᱞᱮᱠᱟ ᱯᱷᱩᱴᱵᱚᱞ ᱴᱟᱺᱰᱤ ᱩᱱᱤ ᱥᱟᱢᱵᱲᱟᱣ ᱠᱮᱜᱼᱟ᱾ ᱛᱚ ᱱᱚᱰᱮ ᱫᱚ ᱨᱟᱡᱽᱱᱤᱛᱤ ᱨᱮᱱᱟᱜ ᱴᱟᱺᱰᱤ ᱦᱟᱸᱜ ᱩᱱᱤ ᱥᱟᱢᱵᱲᱟᱣ ᱠᱮᱜᱼᱟᱭ᱾ ᱟᱨ ᱠᱚᱞᱯᱚᱱᱟ ᱥᱚᱨᱮᱱ ᱨᱟᱡᱽᱱᱤᱛᱤ ᱨᱮ ᱩᱱ ᱜᱷᱟᱹᱲᱤᱡ ᱟᱬᱜᱚᱭᱮᱱᱟᱭ᱾ ᱟᱨ 4 ᱢᱟᱨᱪ 2024 ᱠᱷᱚᱱ ᱩᱱᱤ ᱨᱟᱡᱽᱱᱤᱛᱤ ᱨᱮ ᱵᱚᱞᱚᱭᱮᱱᱟᱭ᱾ ᱟᱨ ᱜᱤᱨᱤᱰᱤ ᱨᱮᱱᱟᱜ ᱡᱷᱟᱱᱰᱟ ᱢᱚᱭᱫᱟᱱ ᱨᱮ ᱢᱟᱨᱟᱝ ᱢᱤᱴᱤᱝ ᱚᱸᱰᱮ ᱠᱚ ᱫᱚᱦᱚ ᱞᱮᱜᱼᱟ, ᱩᱱᱤ ᱡᱚᱠᱷᱚᱱ ᱨᱟᱡᱽᱱᱤᱛᱤ ᱨᱮ ᱯᱷᱮᱰ ᱮᱱᱟ ᱩᱱ ᱥᱚᱢᱚᱭ, ᱟᱨ ᱚᱸᱰᱮ ᱠᱷᱚᱱ ᱜᱮ ᱩᱱᱤᱭᱟᱜ ᱨᱟᱡᱽᱱᱤᱛᱤ ᱫᱚ ᱮᱦᱚᱵ ᱮᱱᱟ᱾ ᱟᱨ ᱚᱱᱟ ᱛᱟᱭᱚᱢ ᱜᱟᱱᱰᱮ ᱨᱮᱱ ᱡᱟᱦᱟᱸᱭ ᱵᱤᱫᱷᱟᱭᱚᱠ ᱮ ᱛᱟᱦᱮᱸ ᱠᱟᱱᱟ, ᱩᱱᱤ ᱚᱸᱰᱮ ᱠᱷᱚᱱ ᱨᱤᱡᱟᱭᱤᱱ ᱮ ᱚᱞ ᱞᱮᱜᱼᱟ ᱟᱨ ᱚᱸᱰᱮ ᱜᱮ ᱩᱯᱪᱩᱱᱟᱣ ᱦᱩᱭ ᱞᱮᱱᱟ᱾ ᱛᱚ ᱩᱯᱪᱩᱱᱟᱣ ᱨᱮᱜᱮ ᱦᱟᱸᱜ ᱩᱱᱤ ᱛᱤᱸᱜᱩᱭᱮᱱᱟ, ᱠᱚᱞᱯᱚᱱᱟ ᱥᱚᱨᱮᱱ ᱚᱸᱰᱮ ᱠᱷᱚᱱ ᱠᱚ ᱛᱤᱸᱜᱩ ᱠᱮᱫᱮᱭᱟ᱾ ᱚᱱᱟ ᱥᱟᱶᱛᱮ ᱚᱱᱟ ᱩᱯᱪᱩᱱᱟᱣ ᱫᱚ ᱞᱳᱠᱥᱚᱵᱷᱟ ᱪᱩᱱᱟᱣ ᱡᱟᱦᱟᱸ 2024 ᱨᱮ ᱦᱩᱭᱱᱟ, 2024 ᱨᱮᱱᱟᱜ ᱞᱳᱠᱥᱚᱵᱷᱟ ᱪᱩᱱᱟᱣ ᱥᱟᱶᱛᱮ ᱚᱱᱟ ᱩᱯᱪᱩᱱᱟᱣ ᱦᱩᱭ ᱞᱮᱱᱟ᱾ ᱛᱚ ᱩᱱ ᱨᱮ ᱪᱤᱠᱟᱹᱭᱮᱱᱟ, ᱦᱮᱢᱚᱱᱛ ᱥᱚᱨᱮᱱ ᱡᱮᱞ ᱨᱮᱜᱮ ᱛᱟᱦᱮᱸ ᱠᱟᱱᱟ᱾ ᱚᱱᱟ ᱠᱷᱟᱹᱛᱤᱨ ᱛᱮ ᱞᱳᱠᱥᱚᱵᱷᱟ ᱪᱩᱱᱟᱣ ᱜᱷᱟᱹᱲᱤᱡ ᱫᱚ ᱠᱚᱞᱯᱚᱱᱟ ᱥᱚᱨᱮᱱ ᱜᱮ ᱟᱹᱭᱩᱨ ᱞᱮᱜᱼᱟᱭ᱾ ᱟᱨ ᱡᱟᱦᱟᱸ ᱯᱮᱭᱟ ᱯᱟᱨᱴᱤ, ᱠᱚᱝᱜᱨᱮᱥ, ᱨᱟᱡᱚᱫ ᱟᱨ ᱡᱷᱟᱲᱠᱷᱚᱸᱰ ᱢᱩᱠᱛᱤ ᱢᱳᱨᱪᱟ, ᱩᱱᱠᱩ ᱯᱮᱱᱮ ᱯᱟᱨᱴᱤᱭᱟᱜ ᱢᱤᱴᱤᱝ ᱨᱮ ᱩᱱᱤ ᱜᱮ ᱥᱮᱱᱚᱜ ᱠᱟᱱ ᱛᱟᱦᱮᱱᱟ᱾ ᱟᱨ 14ᱴᱤ ᱱᱚᱰᱮ ᱞᱳᱠᱥᱚᱵᱷᱟ ᱥᱤᱴ ᱢᱮᱱᱟᱜᱼᱟ, 14ᱴᱤ ᱨᱮ 12ᱴᱤ ᱨᱮ ᱵᱷᱟᱨᱚᱛ ᱡᱚᱱᱚᱛᱟ ᱯᱟᱨᱴᱤ ᱠᱚ ᱡᱤᱛᱟᱹᱨ ᱠᱟᱱ ᱛᱟᱦᱮᱸᱫ᱾ ᱢᱮᱱᱠᱷᱟᱱ ᱩᱱᱤᱭᱟᱜ ᱟᱹᱭᱩᱨ ᱛᱮ, ᱠᱚᱞᱯᱚᱱᱟ ᱥᱚᱨᱮᱱᱟᱜ ᱟᱹᱭᱩᱨ ᱛᱮ ᱞᱳᱠᱥᱚᱵᱷᱟ ᱪᱩᱱᱟᱣ ᱠᱚ ᱞᱟᱹᱲᱦᱟᱹᱭ ᱮᱱᱟ ᱠᱚ ᱠᱚᱝᱜᱨᱮᱥ, ᱨᱟᱡᱚᱫ ᱟᱨ ᱡᱷᱟᱲᱠᱷᱚᱸᱰ ᱢᱩᱠᱛᱤ ᱢᱳᱨᱪᱟ᱾ ᱟᱨ ᱚᱱᱟᱨᱮ ᱟᱡ ᱡᱟᱦᱟᱸ ᱜᱟᱱᱰᱤ ᱠᱷᱚᱱ ᱮ ᱛᱤᱸᱜᱩ ᱞᱮᱱᱟ, ᱜᱟᱱᱰᱤ ᱠᱷᱚᱱ ᱦᱚᱸ ᱟᱡ ᱮ ᱡᱤᱛᱠᱟᱹᱨ ᱮᱱᱟ᱾ ᱚᱸᱰᱮ ᱡᱟᱦᱟᱸ ᱫᱤᱞᱤᱯ ᱵᱚᱨᱢᱟ ᱚᱸᱰᱮ ᱠᱷᱚᱱ ᱡᱟᱦᱟᱸᱭ ᱛᱤᱸᱜᱩ ᱞᱮᱱᱟᱭ, ᱩᱱᱤ ᱦᱟᱨᱟᱣ ᱠᱮᱫᱮᱭᱟ᱾ ᱚᱱᱟ ᱥᱟᱶᱛᱮ ᱢᱚᱬᱮ ᱜᱚᱴᱮᱱ ᱥᱤᱴ ᱨᱮ ᱠᱚᱝᱜᱨᱮᱥ ᱟᱨ ᱡᱷᱟᱲᱠᱷᱚᱸᱰ ᱢᱩᱠᱛᱤ ᱢᱳᱨᱪᱟ ᱠᱚ ᱡᱤᱛᱟᱹᱣ ᱮᱱᱟ᱾ ᱡᱷᱟᱲᱠᱷᱚᱸᱰ ᱨᱮ ᱯᱮᱭᱟ ᱥᱤᱴ ᱨᱮ ᱡᱷᱟᱲᱠᱷᱚᱸᱰ ᱢᱩᱠᱛᱤ ᱢᱳᱨᱪᱟ ᱠᱚ ᱡᱤᱛᱟᱹᱣ ᱮᱱᱟ, ᱨᱟᱡᱽᱢᱚᱦᱚᱞ ᱞᱳᱠᱥᱚᱵᱷᱟ, ᱫᱩᱢᱠᱟ ᱞᱳᱠᱥᱚᱵᱷᱟ ᱟᱨ ᱢᱤᱫᱴᱮᱱ ᱥᱤᱝᱵᱷᱩᱢ ᱞᱳᱠᱥᱚᱵᱷᱟ᱾ ᱟᱨ ᱵᱟᱨᱭᱟ ᱥᱤᱴ ᱨᱮ ᱠᱚᱝᱜᱨᱮᱥ ᱠᱤᱱ ᱡᱤᱛᱟᱹᱣ ᱮᱱᱟ, ᱚᱱᱟ ᱦᱚᱸ ᱠᱚᱞᱯᱚᱱᱟ ᱥᱚᱨᱮᱱᱟᱜ ᱟᱹᱭᱩᱨ ᱛᱮᱜᱮ ᱵᱟᱨᱭᱟ ᱥᱤᱴ ᱨᱮ ᱠᱚᱝᱜᱨᱮᱥ ᱠᱤᱱ ᱡᱤᱛᱟᱹᱣ ᱮᱱᱟ᱾ ᱴᱳᱴᱟᱞ ᱢᱚᱬᱮ ᱜᱚᱴᱮᱱ ᱥᱤᱴ ᱨᱮ ᱱᱩᱠᱩ ᱡᱟᱦᱟᱸ ᱜᱟᱴᱵᱟᱱᱫᱷᱚᱱ ᱠᱟᱱᱟ, ᱡᱟᱦᱟᱸ ᱢᱟᱦᱟᱜᱟᱴᱵᱟᱱᱫᱷᱚᱱ ᱠᱚ ᱧᱩᱛᱩᱢ ᱠᱟᱫᱟ, ᱨᱟᱡᱚᱫ, ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥᱟᱜ ᱜᱟᱴᱵᱟᱱᱫᱷᱚᱱ ᱫᱚ, ᱛᱚ ᱩᱱᱠᱩ ᱢᱚᱬᱮ ᱜᱚᱴᱮᱱ ᱥᱤᱴ ᱨᱮᱠᱚ ᱡᱤᱛᱟᱹᱣ ᱮᱱᱟ᱾ ᱟᱨ ᱡᱟᱦᱟᱸᱭ ᱵᱷᱟᱨᱚᱛ ᱡᱚᱱᱚᱛᱟ ᱯᱟᱨᱴᱤ ᱠᱟᱱᱟᱭ, ᱩᱱᱤ ᱫᱚ ᱦᱟᱸᱜ ᱱᱚᱴᱤ ᱥᱤᱴ ᱨᱮ, ᱢᱟᱱᱮ ᱞᱟᱦᱟ ᱠᱷᱚᱱᱟᱜ ᱯᱮᱭᱟ ᱥᱤᱴ ᱠᱚᱢ ᱮᱱ ᱛᱟᱭᱟ᱾ ᱛᱚ ᱱᱚᱜᱼᱚ ᱱᱚᱝᱠᱟ ᱡᱮᱧ ᱞᱟᱹᱭ ᱠᱮᱫ ᱛᱟᱵᱚᱱᱟ ᱡᱮ ᱦᱮᱢᱚᱱᱛ ᱥᱚᱨᱮᱱ ᱡᱩᱫᱤ ᱟᱡ ᱵᱟᱵᱟ ᱵᱚᱫᱚᱞ ᱡᱷᱟᱲᱠᱷᱚᱸᱰ ᱢᱩᱠᱛᱤ ᱢᱳᱨᱪᱟᱭ ᱥᱟᱢᱵᱲᱟᱣ ᱠᱮᱜᱼᱟ ᱟᱨ ᱚᱱᱟ ᱥᱟᱶᱛᱮ ᱢᱤᱫᱴᱮᱱ ᱵᱮᱥ ᱢᱩᱠᱷᱭᱚᱢᱚᱱᱛᱨᱤ ᱤᱧ ᱦᱩᱭ ᱫᱟᱲᱮᱭᱟᱜᱼᱟ, ᱱᱚᱣᱟ ᱦᱚᱲ ᱥᱟᱢᱟᱝ ᱨᱮ ᱥᱟᱹᱵᱤᱛ ᱠᱮᱜᱼᱟ ᱟᱨ ᱦᱚᱲ ᱠᱚ ᱥᱣᱤᱠᱟᱨ ᱠᱮᱫᱮᱭᱟ, ᱡᱷᱟᱲᱠᱷᱚᱸᱰ ᱢᱩᱠᱛᱤ ᱢᱳᱨᱪᱟ ᱨᱮᱱ ᱥᱟᱯᱳᱨᱴᱟᱨ ᱦᱚᱸ ᱠᱚ ᱠᱩᱥᱤ ᱦᱚᱪᱚ ᱠᱮᱫ ᱠᱚᱣᱟ᱾ ᱛᱚᱵᱮ ᱚᱱᱠᱟᱜᱮ ᱡᱟᱦᱟᱸᱭ ᱦᱮᱢᱚᱱᱛ ᱥᱚᱨᱮᱱ ᱡᱮᱞᱮ ᱪᱟᱞᱟᱣᱮᱱ ᱚᱠᱛᱮ ᱨᱮ ᱠᱚᱞᱯᱚᱱᱟ ᱥᱚᱨᱮᱱ ᱦᱚᱸ ᱨᱟᱡᱽᱱᱤᱛᱤ ᱨᱮ ᱯᱷᱮᱰ ᱠᱟᱛᱮ ᱩᱱᱤ ᱦᱚᱸ ᱦᱚᱲᱮ ᱠᱩᱥᱤ ᱦᱚᱪᱚ ᱠᱮᱫ ᱠᱚᱣᱟ ᱟᱨᱮ ᱨᱟᱹᱥᱠᱟᱹ ᱦᱚᱪᱚ ᱠᱮᱫ ᱠᱚᱣᱟ ᱟᱨ ᱩᱱᱤ ᱵᱚᱫᱚᱞ ᱛᱮ ᱯᱨᱚᱪᱟᱨ ᱠᱮᱜᱼᱟ ᱟᱨ ᱞᱳᱠᱥᱚᱵᱷᱟ ᱪᱩᱱᱟᱣ ᱨᱮ ᱟᱹᱰᱤ ᱵᱮᱥ ᱛᱮᱠᱚ ᱡᱤᱛᱠᱟᱹᱨ ᱮᱱᱟ ᱠᱚ, ᱟᱹᱰᱤ ᱟᱭᱢᱟ ᱥᱤᱴ ᱠᱚ ᱟᱹᱜᱩ ᱠᱮᱜᱼᱟ᱾ ᱚᱱᱟ ᱥᱟᱶᱛᱮ ᱟᱡ ᱦᱚᱸ ᱟᱹᱰᱤ ᱜᱟᱱ ᱵᱷᱳᱴ ᱛᱮ ᱚᱸᱰᱮ ᱡᱮᱱᱟᱨᱮᱞ ᱥᱤᱴ ᱨᱮ ᱡᱤᱛᱟᱹᱣ ᱮᱱᱟ᱾ ᱜᱟᱱᱰᱮ ᱫᱚ ᱦᱟᱸᱜ ᱡᱮᱱᱟᱨᱮᱞ ᱥᱤᱴ ᱠᱟᱱᱟ, ᱡᱟᱦᱟᱸ ᱫᱚ ᱚᱸᱰᱮ ᱫᱚ ST reserve seat ᱫᱚ ᱵᱟᱝ ᱠᱟᱱᱟ᱾ ᱛᱚ ᱱᱚᱜᱼᱚ ᱱᱚᱝᱠᱟ ᱢᱟᱱᱮ ᱵᱟᱱᱟ ᱦᱚᱲᱟᱜ ᱜᱮ ᱡᱟᱦᱟᱸ ᱨᱟᱡᱽᱱᱤᱛᱤ ᱨᱮ ᱡᱟᱦᱟᱸ ᱠᱤᱱ ᱩᱱᱠᱤᱱ ᱠᱤᱱ ᱟᱬᱜᱚᱭᱮᱱᱟ ᱠᱤᱱ, ᱨᱟᱡᱽᱱᱤᱛᱤ ᱨᱮ ᱡᱚᱠᱷᱚᱱ ᱠᱤᱱ ᱯᱷᱮᱰ ᱮᱱᱟ, ᱵᱟᱱᱟᱨ ᱜᱮ ᱢᱟᱱᱮ ᱦᱤᱱᱫᱤ ᱛᱮ ᱡᱩᱫᱤᱢ ᱢᱮᱱ ᱞᱮᱠᱷᱟᱱ ᱟᱹᱰᱤ ᱫᱚᱢᱫᱟᱨ ᱜᱮ ᱩᱱᱠᱤᱱᱟᱜ ᱟᱜᱚᱢᱚᱱ ᱦᱩᱭᱱᱟ᱾ ᱢᱮᱱᱠᱷᱟᱱ ᱱᱚᱰᱮ ᱱᱤᱛ ᱱᱚᱣᱟ ᱦᱚᱲ ᱠᱚ ᱠᱩᱠᱞᱤᱭᱮᱜᱼᱟ, ᱪᱮᱫᱟᱜ ᱥᱮ ᱡᱟᱦᱟᱸᱭ ᱦᱮᱢᱚᱱᱛ ᱥᱚᱨᱮᱱ ᱠᱟᱱᱟᱭ, ᱦᱮᱢᱚᱱᱛ ᱥᱚᱨᱮᱱ ᱫᱚ ᱵᱟᱹᱭ ᱵᱟᱹᱭ ᱛᱮᱜᱮ ᱨᱚᱲ ᱛᱟᱦᱮᱱᱟ, ᱢᱮᱱᱠᱷᱟᱱ ᱵᱟᱹᱭ ᱵᱟᱹᱭ ᱛᱮ ᱨᱚᱲ ᱠᱟᱛᱮ ᱦᱚᱸ ᱦᱚᱲ ᱟᱡ ᱥᱮᱫ ᱟᱠᱚᱨᱥᱤᱛ ᱠᱮᱫ ᱠᱚᱣᱟ, ᱟᱡ ᱥᱮᱫ ᱵᱷᱩᱞᱟᱹᱣ ᱠᱮᱫ ᱠᱚᱣᱟ, ᱟᱡ ᱠᱚ ᱠᱩᱥᱤᱭᱟᱫᱮᱭᱟ᱾ ᱟᱨ ᱠᱚᱞᱯᱚᱱᱟ ᱥᱚᱨᱮᱱ ᱫᱚ ᱦᱟᱸᱜ ᱨᱚᱲ ᱟᱹᱰᱤ ᱛᱟᱹᱯᱤᱥ ᱜᱮ ᱨᱚᱲ ᱛᱟᱦᱮᱱᱟ᱾ ᱟᱨ ᱠᱚᱞᱯᱚᱱᱟ ᱥᱚᱨᱮᱱ ᱫᱚ ᱤᱝᱨᱮᱡᱤ ᱛᱮᱦᱚᱸ ᱨᱚᱲ ᱫᱟᱲᱮᱭᱟᱜ ᱛᱟᱦᱮᱱᱟ, ᱦᱤᱱᱫᱤ ᱛᱮᱦᱚᱸ ᱵᱮᱥ ᱛᱮ ᱨᱚᱲ ᱫᱟᱲᱮᱭᱟᱜ ᱛᱟᱦᱮᱱᱟ, ᱥᱟᱱᱛᱟᱞᱤ ᱛᱮᱦᱚᱸ ᱨᱚᱲ ᱛᱟᱦᱮᱱᱟ, ᱦᱩᱭ ᱫᱟᱲᱮᱭᱟᱜᱼᱟ ᱩᱲᱤᱭᱟ ᱛᱮᱦᱚᱸ ᱨᱚᱲ ᱛᱟᱦᱮᱱᱟ᱾ ᱟᱭᱢᱟ ᱯᱩᱱ ᱢᱚᱬᱮ ᱴᱤ ᱩᱱᱤ ᱞᱮᱝᱜᱩᱭᱮᱡᱽ ᱛᱮ ᱩᱱᱤ ᱟᱹᱰᱤ ᱵᱮᱥ ᱮ ᱨᱚᱲ ᱫᱟᱲᱮᱭᱟᱜ ᱛᱟᱦᱮᱱᱟ, ᱤᱝᱨᱮᱡᱤ ᱛᱮ ᱟᱹᱰᱤ ᱵᱮᱥ ᱮ ᱨᱚᱲ ᱫᱟᱲᱮᱭᱟᱜ ᱛᱟᱦᱮᱱᱟ᱾ ᱢᱮᱱᱠᱷᱟᱱ ᱦᱮᱢᱚᱱᱛ ᱥᱚᱨᱮᱱ ᱫᱚ ᱱᱤᱛ ᱫᱷᱟᱹᱵᱤᱡ ᱫᱚ ᱤᱝᱨᱮᱡᱤ ᱨᱚᱲ ᱦᱚᱸ ᱵᱟᱹᱧ ᱟᱸᱡᱚᱢ ᱟᱠᱟᱫᱮᱭᱟ, ᱦᱤᱱᱫᱤ ᱢᱟᱭ ᱨᱚᱲ ᱜᱮ, ᱥᱟᱱᱛᱟᱞᱤ ᱢᱟᱭ ᱨᱚᱲ ᱜᱮ, ᱢᱮᱱᱠᱷᱟᱱ ᱟᱨ ᱮᱴᱟᱜ ᱞᱮᱝᱜᱩᱭᱮᱡᱽ ᱪᱮᱫ ᱮ ᱵᱟᱲᱟᱭᱟ ᱚᱱᱟ ᱤᱧ ᱦᱚᱸ ᱵᱟᱹᱧ ᱵᱟᱲᱟᱭᱟ᱾ ᱛᱚ ᱱᱚᱰᱮ ᱦᱟᱸᱜ ᱵᱟᱱᱟᱨ ᱜᱮ ᱠᱤᱱ ᱴᱷᱤᱠ ᱜᱮᱭᱟ, ᱢᱮᱱᱠᱷᱟᱱ ᱠᱚᱞᱯᱚᱱᱟ ᱥᱚᱨᱮᱱ ᱫᱚ ᱚᱱᱮ ᱨᱚᱲ ᱨᱮ ᱛᱟᱹᱯᱤᱥᱟᱭ, ᱢᱮᱱᱠᱷᱟᱱ ᱦᱚᱲ ᱱᱚᱣᱟ ᱦᱚᱸᱠᱚ ᱢᱮᱱᱮᱫ ᱜᱮᱭᱟ ᱡᱮ ᱠᱚᱞᱯᱚᱱᱟ ᱥᱚᱨᱮᱱ ᱦᱩᱭ ᱫᱟᱲᱮᱭᱟᱜᱼᱟ ᱨᱚᱲ ᱨᱮ ᱛᱟᱹᱯᱤᱥᱟᱭ, ᱢᱮᱱᱠᱷᱟᱱ ᱦᱩᱭ ᱫᱟᱲᱮᱭᱟᱜᱼᱟ ᱡᱮ ᱥᱟᱥᱚᱱ ᱡᱩᱫᱤ ᱠᱚ ᱟᱲᱟᱜ ᱟᱭ ᱠᱷᱟᱡ, ᱢᱩᱠᱷᱭᱚᱢᱚᱱᱛᱨᱤ ᱠᱚ ᱵᱮᱱᱟᱣ ᱞᱟᱭ ᱠᱷᱟᱡ, ᱦᱩᱭ ᱫᱟᱲᱮᱭᱟᱜᱼᱟ ᱯᱟᱥᱮᱡ ᱚᱸᱰᱮ ᱫᱚ ᱵᱟᱭ ᱫᱟᱲᱮᱭᱟᱜᱼᱟ᱾ ᱪᱮᱫᱟᱜ ᱥᱮ ᱟᱹᱰᱤᱜᱟᱱ ᱦᱚᱲ ᱱᱚᱝᱠᱟ ᱦᱚᱸ ᱡᱟᱦᱟᱸᱭ ᱠᱚ ᱛᱟᱦᱮᱱᱟ ᱡᱮ ᱨᱚᱲ ᱨᱮ ᱛᱟᱹᱯᱤᱥ ᱠᱚ ᱛᱟᱦᱮᱱᱟ, ᱢᱮᱱᱠᱷᱟᱱ ᱩᱱᱠᱩ ᱡᱟᱦᱟᱱᱟᱜ ᱡᱤᱢᱟᱹ ᱡᱩᱫᱤ ᱩᱱᱠᱩᱢ ᱮᱢᱟ ᱠᱚᱣᱟ, ᱛᱚ ᱚᱱᱟ ᱫᱚ ᱡᱤᱢᱟᱹ ᱫᱚ ᱵᱟᱠᱚ ᱦᱟᱛᱟᱣ ᱫᱟᱲᱮᱭᱟᱜᱼᱟ᱾ ᱪᱮᱫᱟᱜ ᱥᱮ ᱠᱨᱤᱠᱮᱴ ᱠᱷᱮᱞ ᱮᱢᱟᱱ ᱥᱮ ᱯᱷᱩᱴᱵᱚᱞ ᱠᱷᱮᱞ ᱮᱢᱟᱱ ᱨᱮᱵᱚ ᱧᱮᱞᱟ ᱡᱮ ᱥᱟᱱᱟᱢ ᱦᱚᱲ ᱫᱚ ᱦᱟᱸᱜ ᱠᱟᱯᱛᱟᱱ ᱫᱚ ᱵᱟᱠᱚ ᱛᱟᱦᱮᱸ ᱫᱟᱲᱮᱭᱟᱜᱼᱟ᱾ ᱩᱱᱠᱩ ᱵᱮᱥ ᱠᱷᱤᱞᱟᱲᱤ ᱠᱚ ᱦᱩᱭ ᱫᱟᱲᱮᱭᱟᱜᱼᱟ, ᱢᱮᱱᱠᱷᱟᱱ ᱥᱟᱱᱟᱢ ᱦᱚᱲ ᱫᱚ ᱠᱟᱯᱛᱟᱱ ᱫᱚ ᱵᱟᱠᱚ ᱦᱩᱭ ᱫᱟᱲᱮᱭᱟᱜᱼᱟ᱾ ᱡᱮᱭᱥᱮ ᱥᱚᱪᱤᱱ ᱛᱮᱱᱫᱩᱞᱠᱟᱨ ᱠᱨᱤᱠᱮᱴ ᱨᱮ ᱦᱟᱸᱜ ᱟᱹᱰᱤ ᱛᱟᱹᱯᱤᱥ ᱠᱷᱤᱞᱟᱲᱤ ᱛᱟᱦᱮᱸ ᱠᱟᱱᱟ, ᱩᱱᱤ ᱟᱡ ᱢᱚᱛᱚ ᱛᱮᱦᱚᱸ ᱠᱷᱮᱞ ᱨᱮ ᱡᱤᱛᱠᱟᱹᱨᱮᱫ ᱛᱟᱦᱮᱱᱟ, ᱢᱮᱱᱠᱷᱟᱱ ᱩᱱᱤ ᱫᱚ ᱠᱟᱯᱛᱟᱱ ᱫᱚ ᱛᱤᱥ ᱨᱮᱜᱮ ᱵᱟᱭ ᱛᱟᱦᱮᱸ ᱞᱮᱱᱟ᱾ ᱠᱟᱯᱛᱟᱱ ᱫᱚ ᱦᱟᱸᱜ ᱮᱴᱟᱜ ᱠᱚᱜᱮ ᱠᱚ ᱛᱟᱦᱮᱸ ᱞᱮᱱᱟ᱾ ᱚᱱᱠᱟᱜᱮ ᱟᱨᱦᱚᱸ ᱵᱮᱥ ᱵᱮᱥ ᱠᱷᱤᱞᱟᱲᱤ ᱠᱚ ᱡᱟᱦᱟᱸᱭ ᱠᱚ ᱛᱟᱦᱮᱱ ᱛᱟᱦᱮᱱᱟ, ᱡᱟᱦᱟᱸᱭ ᱫᱚ ᱦᱟᱸᱜ ᱟᱹᱭᱩᱨ ᱫᱚ ᱵᱟᱠᱚ ᱫᱟᱲᱮᱭᱟᱜᱼᱟ, ᱢᱮᱱᱠᱷᱟᱱ ᱟᱭᱟᱜ ᱠᱟᱹᱢᱤ ᱫᱚ ᱦᱟᱸᱜ ᱟᱹᱰᱤ ᱵᱮᱥ ᱜᱮ ᱫᱟᱲᱮᱭᱟᱜᱼᱟ᱾ ᱛᱚ ᱚᱱᱠᱟᱜᱮ ᱡᱟᱦᱟᱸᱭ ᱠᱚᱫᱚ ᱱᱚᱣᱟ ᱦᱚᱸᱠᱚ ᱢᱮᱱᱮᱫᱼᱟ ᱡᱮ ᱠᱚᱞᱯᱚᱱᱟ ᱥᱚᱨᱮᱱ ᱦᱩᱭ ᱫᱟᱲᱮᱭᱟᱜᱼᱟ ᱵᱮᱥ ᱜᱮᱭᱟᱭ, ᱨᱚᱲ ᱦᱚᱸ ᱵᱮᱥ ᱜᱮᱛᱟᱭᱟ, ᱥᱮ ᱟᱨᱦᱚᱸ ᱩᱱᱤᱭᱟᱜ ᱫᱤᱢᱟᱜᱽ ᱦᱚᱸ ᱵᱚᱦᱚᱜ ᱦᱚᱸ ᱴᱷᱤᱠ ᱜᱮᱛᱟᱭᱟ, ᱡᱟᱦᱟᱸ ᱠᱟᱹᱢᱤ ᱨᱮᱱᱟᱜ ᱫᱟᱲᱮ ᱦᱚᱸ ᱴᱷᱤᱠ ᱜᱮᱛᱟᱭᱟ, ᱢᱮᱱᱠᱷᱟᱱ ᱦᱩᱭ ᱫᱟᱲᱮᱭᱟᱜᱼᱟ ᱯᱟᱞᱮ ᱚᱱᱠᱟ ᱦᱮᱢᱚᱱᱛ ᱥᱚᱨᱮᱱ ᱞᱮᱠᱟ ᱫᱚ ᱵᱟᱭ ᱟᱹᱭᱩᱨ ᱫᱟᱲᱮ ᱠᱮ, ᱚᱱᱟ ᱦᱚᱸ ᱦᱩᱭ ᱫᱟᱲᱮᱭᱟᱜᱼᱟ᱾ ᱟᱨ ᱦᱩᱭ ᱫᱟᱲᱮᱭᱟᱜᱼᱟ ᱡᱮ ᱱᱚᱣᱟ ᱦᱚᱸ ᱦᱩᱭ ᱫᱟᱲᱮᱭᱟᱜᱼᱟ ᱡᱮ ᱡᱩᱫᱤ ᱩᱱᱤ ᱠᱚ ᱫᱩᱲᱩᱵ ᱞᱮᱠᱷᱟᱡ ᱯᱟᱥᱮᱡ ᱦᱮᱢᱚᱱᱛ ᱥᱚᱨᱮᱱ ᱠᱷᱚᱱ ᱵᱮᱥ ᱦᱚᱸᱭ ᱟᱹᱭᱩᱨ ᱫᱟᱲᱮ᱾ ᱱᱩᱭ ᱡᱟᱦᱟᱸ ᱛᱤᱱᱟᱹᱜ ᱪᱮᱛᱟᱱ ᱫᱷᱟᱹᱵᱤᱡ ᱡᱷᱟᱲᱠᱷᱚᱸᱰ ᱢᱩᱠᱛᱤ ᱢᱳᱨᱪᱟᱭ ᱤᱫᱤ ᱟᱠᱟᱫᱼᱟ ᱥᱮ ᱱᱚᱣᱟ ᱥᱚᱨᱠᱟᱨ ᱡᱟᱦᱟᱸ ᱞᱮᱠᱟᱭ ᱪᱟᱞᱟᱣ ᱟᱠᱟᱫᱼᱟ, ᱦᱩᱭ ᱫᱟᱲᱮᱭᱟᱜᱼᱟ ᱠᱚᱞᱯᱚᱱᱟ ᱥᱚᱨᱮᱱ ᱱᱚᱣᱟ ᱠᱷᱚᱱ ᱦᱚᱸ ᱵᱮᱥ ᱩᱱᱤ ᱥᱚᱨᱠᱟᱨᱮ ᱪᱟᱞᱟᱣ ᱫᱟᱲᱮᱭᱟᱜᱼᱟ, ᱱᱚᱣᱟ ᱦᱚᱸ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱱᱚᱝᱠᱟ ᱟᱵᱚ ᱵᱚᱱ ᱪᱟᱨᱪᱟ ᱠᱮᱜᱼᱟ ᱡᱮ ᱩᱱᱠᱤᱱ ᱛᱤᱱᱟᱹᱜ ᱛᱤᱱᱟᱹᱜ ᱠᱤᱱ ᱯᱟᱲᱦᱟᱣ ᱟᱠᱟᱱᱟ, ᱚᱱᱟ ᱥᱟᱶᱛᱮ ᱩᱱᱠᱤᱱᱟᱜ ᱨᱟᱡᱽᱱᱤᱛᱤᱠ ᱠᱮᱨᱤᱭᱟᱨ ᱫᱚ ᱪᱮᱫ ᱞᱮᱠᱟ᱾ ᱢᱤᱫᱴᱮᱱ ᱢᱩᱪᱟᱹᱫ ᱨᱮᱧ ᱞᱟᱹᱭ ᱛᱟᱵᱚᱱᱟ ᱡᱮ ᱵᱟᱹᱧ ᱞᱟᱹᱭ ᱞᱮᱜᱼᱟ ᱦᱟᱸᱜ, 2024 ᱨᱮᱱᱟᱜ ᱡᱟᱦᱟᱸ ᱪᱩᱱᱟᱣ ᱦᱩᱭᱱᱟ, 2024 ᱨᱮ ᱵᱟᱱᱟ ᱦᱚᱲ ᱛᱮᱠᱤᱱ ᱯᱨᱚᱪᱟᱨ ᱞᱮᱫᱟ ᱱᱤᱭᱟᱹ ᱫᱷᱟᱣ ᱫᱚ᱾ ᱟᱨ 2024 ᱨᱮᱦᱚᱸ ᱟᱹᱰᱤ ᱵᱮᱥ ᱜᱮ ᱡᱷᱟᱲᱠᱷᱚᱸᱰ ᱢᱩᱠᱛᱤ ᱢᱳᱨᱪᱟ, ᱨᱟᱥᱴᱨᱤᱭᱚ ᱡᱚᱱᱚᱛᱟ ᱫᱚᱞ ᱟᱨ ᱠᱚᱝᱜᱨᱮᱥ ᱯᱟᱨᱴᱤ ᱱᱩᱠᱩ ᱟᱹᱰᱤ ᱵᱮᱥ ᱜᱮ 58ᱴᱤ ᱥᱤᱴ ᱛᱮ ᱱᱩᱠᱩ ᱠᱚ ᱡᱤᱛᱟᱹᱣ ᱠᱟᱱᱟ ᱱᱤᱛᱚᱜ᱾ ᱟᱨ ᱱᱤᱛᱚᱜ ᱦᱚᱸ ᱥᱚᱨᱠᱟᱨ ᱱᱚᱰᱮ ᱪᱟᱞᱟᱣᱮᱫᱼᱟ ᱠᱚ᱾ ᱦᱮᱢᱚᱱᱛ ᱥᱚᱨᱮᱱ ᱢᱩᱠᱷᱭᱚᱢᱚᱱᱛᱨᱤ ᱢᱮᱱᱟᱭᱟ ᱟᱨ ᱠᱚᱞᱯᱚᱱᱟ ᱥᱚᱨᱮᱱ ᱫᱚ ᱢᱤᱫᱴᱮᱱ ᱵᱤᱫᱷᱟᱭᱚᱠ ᱜᱮ ᱢᱮᱱᱟᱭᱟ᱾ ᱛᱚ ᱴᱷᱤᱠ ᱜᱮᱭᱟ, ᱱᱮ ᱱᱤᱭᱟᱹ ᱜᱮ ᱜᱟᱞᱢᱟᱨᱟᱣ ᱨᱮᱱᱟᱜ ᱛᱟᱦᱮᱸ ᱠᱟᱱᱟ ᱱᱤᱭᱟᱹ ᱨᱮᱫᱚ᱾ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾